ᱥᱟᱱᱟᱢ ᱠᱚᱜᱮ ᱡᱚᱦᱟᱨ᱾ ᱟᱨ ᱛᱮᱦᱮᱧ ᱱᱚᱣᱟ ᱥᱟᱛᱨᱟᱜᱟᱪᱷᱤ ᱨᱮ ᱱᱩᱭ ᱵᱤᱡᱚᱞᱤ ᱫᱤ ᱦᱮᱡ ᱟᱠᱟᱱᱟᱭ, ᱤᱧ ᱴᱷᱮᱱ ᱦᱚᱞᱟ ᱧᱤᱫᱟᱹᱭ ᱵᱟᱥᱟ ᱟᱠᱟᱱᱟ᱾ ᱛᱚ ᱛᱮᱦᱮᱧ ᱢᱮᱱᱟᱜ ᱛᱟᱭᱟ ᱫᱩᱨᱚᱫᱚᱨᱥᱚᱱ ᱨᱮ ᱟᱭᱟᱜ ᱯᱨᱳᱜᱨᱟᱢ, ᱚᱸᱰᱮ ᱤᱱᱴᱟᱨᱵᱷᱤᱭᱩ ᱠᱚ ᱦᱚᱦᱚ ᱠᱟᱫᱮᱭᱟ᱾ ᱫᱩᱨᱚᱫᱚᱨᱥᱚᱱ ᱠᱳᱞᱠᱟᱛᱟ, ᱡᱟᱦᱟᱸ ᱫᱩᱨᱚᱫᱚᱨᱥᱚᱱ ᱰᱤᱰᱤ ᱵᱟᱝᱞᱟ ᱠᱟᱛᱷᱟ, ᱰᱤᱰᱤ ᱵᱟᱝᱞᱟ ᱨᱮᱠᱚ ᱦᱚᱦᱚ ᱠᱟᱫᱮᱭᱟ, ᱫᱩᱨᱚᱫᱚᱨᱥᱚᱱ ᱨᱮ ᱥᱟᱱᱛᱟᱲᱤ ᱥᱮᱠᱥᱚᱱ ᱨᱮ᱾ ᱛᱚ ᱚᱸᱰᱮ ᱜᱮ ᱥᱟᱹᱛ ᱥᱟᱯᱲᱟᱣ ᱠᱟᱱᱟᱭ, ᱨᱮᱰᱤ ᱠᱟᱱᱟᱭ᱾ ᱦᱚᱞᱟ ᱧᱤᱫᱟᱹ ᱡᱚᱢ ᱠᱟᱛᱮ ᱞᱮ ᱡᱟᱹᱯᱤᱫ ᱠᱮᱫᱟ᱾ ᱟᱫᱚ ᱨᱮᱰᱤ ᱠᱟᱱᱟᱭ, ᱟᱫᱚ ᱪᱟᱞᱟᱜ ᱞᱟᱹᱜᱤᱫ ᱠᱤᱱ, ᱟᱫᱚᱧ ᱞᱟᱹᱭᱫᱟ, ᱪᱚᱞᱚ ᱢᱤᱫ ᱵᱟᱨ ᱠᱟᱛᱷᱟ᱾ ᱮᱱᱦᱤᱞᱳᱜ ᱮᱛᱚ ᱛᱟᱲᱟᱦᱩᱲᱟᱹ ᱛᱟᱦᱮᱸ ᱠᱟᱱ ᱛᱟᱭᱟ, ᱱᱩᱭ ᱢᱮᱫᱽᱱᱤᱯᱩᱨ ᱨᱮ ᱪᱟᱞᱟᱣ ᱮᱱᱟ, ᱦᱮᱸ, ᱟᱨ ᱰᱟᱠᱛᱟᱨ ᱴᱷᱮᱱ ᱮᱱᱦᱤᱞᱳᱜ ᱮᱯᱚᱭᱮᱱᱴᱢᱮᱱᱴ ᱛᱟᱦᱮᱸ ᱠᱟᱱ ᱛᱟᱭᱟ, ᱚᱱᱟᱛᱮ ᱥᱚᱢᱚᱭ ᱵᱟᱭ ᱮᱢ ᱫᱟᱲᱮ ᱠᱟᱣᱫᱤᱧᱟ᱾ ᱟᱨᱦᱚᱸ ᱱᱩᱭᱟᱜ ᱢᱚᱱᱮᱨ ᱠᱟᱛᱷᱟ ᱤᱧ ᱟᱸᱡᱚᱢ ᱥᱟᱱᱟ ᱠᱤᱫᱤᱧᱟ, ᱡᱮ ᱵᱟᱝ ᱟᱨ ᱠᱟᱹᱴᱤᱡ ᱟᱭᱟᱜ ᱢᱚᱱᱮᱨ ᱠᱟᱛᱷᱟᱧ ᱟᱸᱡᱚᱢᱟ, ᱟᱨ ᱡᱟᱦᱟᱸ ᱟᱭᱟᱜ ᱠᱚᱥᱴᱚ ᱠᱟᱛᱮ ᱮ ᱪᱟᱞᱟᱣ ᱠᱟᱫᱟ᱾ ᱟᱪᱪᱷᱟ, ᱞᱟᱦᱟ ᱛᱮᱢᱟ ᱵᱚᱱ ᱟᱸᱡᱚᱢ ᱠᱮᱫᱟ ᱴᱳᱴᱳ ᱪᱮᱫ ᱞᱮᱠᱟᱭ ᱪᱟᱞᱟᱣ ᱠᱟᱫᱟ, ᱪᱮᱫ ᱞᱮᱠᱟ ᱠᱟᱛᱮ ᱨᱮ ᱡᱤᱭᱚᱱᱮ ᱠᱷᱟᱸᱰᱟᱣ ᱠᱟᱫᱟ ᱴᱳᱴᱳ ᱟᱛᱮᱫ, ᱟᱨ ᱚᱱᱟ ᱴᱷᱤᱞᱤ ᱫᱤᱯᱤᱞ ᱠᱟᱛᱮ ᱡᱮ ᱮᱱᱮᱡ ᱟᱠᱟᱫ ᱟᱭ, ᱚᱱᱟ ᱠᱚᱵᱚᱱ ᱟᱸᱡᱚᱢ ᱠᱮᱫᱟ᱾ ᱱᱤᱛᱚᱜ ᱫᱚᱧ ᱠᱩᱞᱤᱭᱮᱭᱟ, ᱟᱡ ᱪᱮᱫ ᱞᱮᱠᱟ ᱠᱟᱛᱮ ᱟᱭᱟᱜ ᱵᱟᱯᱞᱟ ᱦᱩᱭ ᱞᱮᱱ ᱛᱟᱭᱟ ᱩᱱᱟᱹᱜ ᱠᱟᱹᱴᱤᱡ ᱩᱢᱮᱨ ᱨᱮ᱾ ᱞᱟᱹᱭᱟ 12 ᱵᱚᱪᱷᱚᱨ ᱨᱮ ᱤᱧᱟᱹᱜ ᱵᱟᱯᱞᱟ ᱦᱩᱭ ᱠᱟᱱᱟ᱾ 12 ᱵᱚᱪᱷᱚᱨ ᱨᱮᱜᱮ ᱛᱚ ᱦᱩᱭ ᱠᱟᱱ ᱛᱟᱢᱟ? 12 ᱫᱚ ᱵᱟᱝ, 11 ᱵᱚᱪᱷᱚᱨ᱾ 11 ᱵᱚᱪᱷᱚᱨ ᱨᱮ ᱦᱩᱭ ᱠᱟᱱ ᱛᱟᱭᱟ᱾ ᱛᱟᱦᱞᱮ ᱩᱭᱦᱟᱹᱨ ᱯᱮ, 11 ᱵᱚᱪᱷᱚᱨ ᱨᱮ ᱵᱟᱯᱞᱟ ᱦᱩᱭ ᱠᱟᱱ ᱛᱟᱭᱟ᱾ ᱩᱱᱟᱹᱜ ᱠᱟᱹᱴᱤᱡ, ᱡᱟᱦᱟᱸ ᱫᱚ ᱜᱤᱫᱽᱨᱟᱹ ᱠᱚ ᱮᱱᱮᱡ ᱟᱠᱚ, ᱦᱟᱱᱛᱮ ᱱᱟᱛᱮ ᱠᱚ ᱫᱟᱹᱲ ᱵᱟᱲᱟᱭᱟ, ᱚᱱᱟ ᱴᱟᱭᱤᱢ ᱨᱮ ᱱᱩᱭᱟᱜ ᱵᱟᱯᱞᱟ ᱦᱩᱭ ᱠᱟᱱ ᱛᱟᱭᱟ᱾ ᱚᱱᱟᱜᱮ ᱛᱟᱦᱞᱮ ᱵᱤᱡᱚᱞᱤ ᱫᱚᱧ ᱠᱩᱞᱤᱭᱮᱭᱟ, ᱪᱮᱫ ᱞᱮᱠᱟ ᱠᱟᱛᱮ ᱟᱢᱟᱜ ᱚᱱᱟ 11 ᱵᱚᱪᱷᱚᱨ ᱨᱮᱫᱚᱢ ᱦᱮᱸ ᱠᱮᱫᱟ ᱵᱟᱯᱞᱟ ᱫᱚ? ᱤᱧ ᱫᱚ ᱦᱮᱸ ᱫᱚ ᱵᱟᱹᱧ ᱦᱮᱸ ᱠᱟᱫᱟ᱾ ᱦᱮᱸ᱾ ᱟᱫᱚ ᱯᱮᱲᱟ ᱠᱚ ᱞᱟᱜᱟᱣᱱᱟ, ᱵᱟᱵᱟ ᱛᱟᱠᱚ, ᱜᱚᱜᱚ ᱛᱟᱠᱚ ᱠᱚ ᱧᱮᱞ ᱠᱮᱫᱮᱭᱟ, ᱛᱚ ᱠᱩᱥᱤᱭᱮᱱᱟ ᱠᱚ᱾ ᱛᱚ ᱠᱩᱥᱤ ᱠᱟᱛᱮ ᱜᱮᱠᱚ ᱡᱟᱶᱟᱭ ᱨᱮᱱᱟᱜ ᱡᱚᱛᱚ ᱜᱮᱠᱚ ᱟᱭᱳᱡᱚᱱ ᱠᱮᱫᱟ ᱠᱚ᱾ ᱟᱫᱚ ᱡᱚᱠᱷᱚᱱ ᱵᱟᱯᱞᱟ ᱦᱩᱭᱩᱜ ᱠᱟᱱᱟ, ᱤᱧ ᱫᱚ ᱟᱫᱚ ᱵᱟᱯᱞᱟ ᱦᱤᱞᱳᱜ ᱫᱚ ᱚᱲᱟᱜ ᱨᱮ ᱵᱟᱹᱱᱩᱜ ᱤᱧᱟ᱾ ᱟᱫᱚ ᱵᱟᱯᱞᱟ ᱦᱤᱞᱳᱜ ᱵᱟᱹᱱᱩᱜ ᱢᱮᱭᱟ? ᱵᱟᱹᱱᱩᱜ ᱤᱧᱟ᱾ ᱱᱟᱹᱭ ᱨᱮ ᱠᱷᱮᱞ ᱤᱧ ᱪᱟᱞᱟᱣ ᱠᱟᱱᱟ, ᱱᱟᱹᱭ ᱵᱟᱹᱞᱤ ᱨᱮᱧ ᱠᱷᱮᱞᱮᱜᱼᱟ᱾ ᱵᱟᱝ, ᱟᱫᱚ ᱪᱮᱫ ᱞᱮᱠᱟ ᱠᱟᱛᱮ ᱵᱤᱱ ᱧᱟᱯᱟᱢ ᱮᱱᱟ, ᱚᱱᱟ ᱟᱜᱮᱢ ᱞᱟᱹᱭ ᱞᱮᱢ᱾ ᱟᱪᱪᱷᱟ, ᱵᱟᱯᱞᱟ ᱢᱟ ᱪᱮᱫ ᱞᱮᱠᱟ ᱠᱟᱛᱮ ᱞᱤᱧ ᱧᱟᱯᱟᱢ ᱮᱱᱟ? ᱦᱳᱭ, ᱪᱮᱫ ᱞᱮᱠᱟ ᱟᱫᱚ ᱠᱟᱛᱮ ᱵᱤᱱ ᱧᱟᱯᱟᱢ ᱫᱚ ᱪᱮᱫ ᱞᱮᱠᱟ ᱠᱟᱛᱮ ᱞᱤᱧ ᱧᱟᱯᱟᱢ ᱮᱱᱟ? ᱤᱧ ᱫᱚ ᱢᱟᱢᱟ ᱚᱲᱟᱜ ᱤᱧ ᱪᱟᱞᱟᱣ ᱮᱱᱟ᱾ ᱦᱮᱸ᱾ ᱟᱪᱪᱷᱟ, ᱢᱟᱢᱟ ᱚᱲᱟᱜ ᱨᱤᱧ ᱪᱟᱞᱟᱣ ᱮᱱ ᱠᱷᱟᱱ ᱫᱚ ᱚᱸᱰᱮ ᱩᱱᱤ ᱤᱧ ᱡᱟᱶᱟᱭ ᱡᱟᱦᱟᱸᱭ ᱱᱤᱛᱚᱜ ᱡᱟᱦᱟᱸᱭ, ᱩᱱᱤ ᱫᱚ ᱩᱱ ᱡᱚᱠᱷᱚᱡ ᱫᱚ ᱚᱸᱰᱮ ᱵᱷᱟᱹᱛᱩᱛᱚᱞᱟ ᱨᱮᱜᱮ ᱚᱸᱰᱮ ᱟᱡ ᱫᱤᱫᱤ ᱠᱚ ᱜᱚᱝ ᱠᱟᱫᱮᱭᱟ᱾ ᱟᱪᱪᱷᱟ᱾ ᱟᱫᱚ ᱤᱧ ᱫᱚ ᱮᱴᱟᱜ ᱦᱚᱲ ᱫᱚ ᱨᱟᱭᱵᱟᱨ ᱫᱚ ᱵᱟᱠᱚ ᱛᱟᱦᱮᱸ ᱠᱟᱱᱟ᱾ ᱦᱮᱸ᱾ ᱟᱫᱚ ᱟᱡᱷᱱᱟᱨᱤᱧ ᱫᱚ ᱩᱱ ᱫᱚ ᱢᱟᱢᱟᱭᱩ ᱦᱩᱭ ᱠᱚᱜᱼᱟ᱾ ᱦᱮᱸ᱾ ᱟᱫᱚ ᱟᱡ ᱠᱟᱠᱟᱭᱤᱡ ᱠᱩᱲᱤ ᱜᱤᱫᱽᱨᱟᱹ ᱠᱟᱱᱟᱭ᱾ ᱟᱫᱚ ᱩᱱᱠᱩ ᱚᱲᱟᱜ ᱤᱧ ᱪᱟᱞᱟᱣ ᱞᱮᱱ ᱛᱟᱦᱮᱸᱫ, ᱟᱫᱚ ᱩᱱᱠᱩ ᱠᱚ ᱠᱩᱥᱤ ᱞᱮᱱᱟ ᱠᱚ᱾ ᱟᱫᱚ ᱚᱸᱰᱮ ᱜᱮ ᱵᱟᱨᱭᱟ ᱯᱮᱭᱟ ᱠᱩᱲᱤ ᱜᱤᱫᱽᱨᱟᱹ ᱧᱮᱞ ᱠᱚ ᱵᱟᱠᱚ ᱠᱩᱥᱤ ᱞᱮᱱᱠᱷᱟᱱ ᱟᱫᱚ ᱠᱚ ᱞᱟᱹᱭᱫᱟ, "ᱩᱱᱤ ᱜᱚᱲᱚᱢ ᱠᱩᱲᱤ ᱩᱫᱩᱜ ᱞᱮᱠᱷᱟᱱ ᱵᱟᱭ ᱜᱟᱱ ᱠᱚᱜᱼᱟ?" ᱛᱚ ᱤᱧ ᱦᱚᱸ ᱟᱫᱚ ᱢᱟᱢᱟ ᱜᱷᱚᱨᱤᱧ ᱪᱟᱞᱟᱣ ᱞᱮᱱᱟ, ᱛᱟᱦᱞᱮ ᱟᱠᱚ ᱦᱚᱸᱠᱚ ᱪᱟᱞᱟᱣ ᱮᱱᱟ ᱚᱸᱰᱮ᱾ ᱟᱫᱚ ᱤᱧ ᱦᱚᱸᱠᱚ ᱧᱮᱞ ᱠᱤᱫᱤᱧᱟ, ᱟᱫᱚ ᱢᱤᱫ ᱧᱮᱞ ᱛᱮᱠᱚ ᱠᱩᱥᱤᱭᱮᱱᱟ᱾ ᱟᱨ ᱚᱸᱰᱮ ᱠᱷᱚᱱᱟᱜ ᱜᱮ ᱟᱫᱚ ᱧᱮᱞ ᱧᱮᱯᱮᱞ᱾ ᱟᱪᱪᱷᱟ, ᱟᱫᱚ ᱧᱮᱞ ᱧᱮᱯᱮᱞ ᱞᱟᱦᱟᱭᱮᱱᱟ, ᱟᱢᱟᱜ ᱵᱟᱵᱟ ᱚᱲᱟᱜ ᱫᱚ ᱛᱟᱦᱞᱮ ᱚᱠᱟᱨᱮ? ᱤᱧᱟᱹᱜ ᱫᱚ ᱯᱩᱨᱵᱚ ᱢᱮᱫᱽᱱᱤᱯᱩᱨ ᱯᱟᱸᱥᱠᱩᱲᱟᱹ ᱨᱮᱱᱟᱜ ᱱᱚᱥᱠᱚᱫᱤᱜᱤ ᱟᱛᱳ ᱨᱮ᱾ ᱚ, ᱚᱸᱰᱮ ᱠᱷᱚᱱᱟᱜ ᱦᱟᱸᱰᱮ ᱯᱮᱲᱟ ᱦᱤᱨᱤᱢ ᱪᱟᱞᱟᱣ ᱞᱮᱱᱟ? ᱦᱮᱸ, ᱢᱟᱢᱟ ᱜᱷᱚᱨᱤᱧ ᱪᱟᱞᱟᱣ ᱞᱮᱱᱟ᱾ ᱢᱟᱢᱟ ᱜᱷᱚᱨ ᱫᱚ ᱚᱠᱟᱨᱮ ᱛᱟᱢ ᱞᱟᱹᱭ ᱠᱮᱫᱟ? ᱵᱷᱟᱫᱩᱛᱚᱞᱟ᱾ ᱵᱷᱟᱫᱩᱛᱚᱞᱟ ᱨᱮ᱾ ᱦᱳᱭ, ᱵᱟᱹᱞᱤᱡᱩᱲᱤ ᱟᱛᱳ ᱨᱮ᱾ ᱚ, ᱟᱪᱪᱷᱟ, ᱵᱷᱟᱫᱩᱛᱚᱞᱟ᱾ ᱟᱨ ᱟᱢᱟᱜ ᱵᱟᱯᱞᱟ ᱦᱩᱭ ᱠᱟᱱᱟ ᱥᱟᱞᱵᱚᱱᱤ ᱨᱮ? ᱤᱧᱟᱹᱜ ᱡᱟᱢᱟᱭ ᱚᱲᱟᱜ ᱫᱚ ᱥᱟᱞᱵᱚᱱᱤ ᱨᱮ᱾ ᱦᱳᱭ᱾ ᱢᱟᱢᱟ ᱚᱲᱟᱜ ᱫᱚ ᱵᱷᱟᱫᱩᱛᱚᱞᱟ᱾ ᱦᱮᱸ᱾ ᱟᱨ ᱜᱚᱜᱚ ᱵᱟᱵᱟ ᱛᱟᱠᱚ ᱚᱲᱟᱜ ᱫᱚ ᱯᱟᱸᱥᱠᱩᱲᱟᱹ ᱨᱮ᱾ ᱦᱮᱸ᱾ ᱟᱫᱚ ᱦᱟᱸᱰᱮ ᱧᱮᱞ ᱧᱮᱯᱮᱞ ᱦᱩᱭ ᱠᱟᱱᱟ, ᱦᱟᱸᱰᱮ ᱦᱚᱨᱚᱜ ᱪᱤᱱ ᱦᱩᱭ ᱠᱟᱱᱟ ᱢᱟᱢᱟ ᱚᱲᱟᱜ ᱨᱮᱜᱮ᱾ ᱚ᱾ ᱟᱨ ᱵᱟᱯᱞᱟ ᱫᱚ ᱯᱟᱸᱥᱠᱩᱲᱟᱹ ᱨᱮᱜᱮ ᱦᱩᱭ ᱠᱟᱱᱟ᱾ ᱟᱫᱚ ᱵᱟᱯᱞᱟ ᱨᱮᱱᱟᱜ ᱢᱤᱫᱴᱟᱝ ᱨᱚᱦᱚᱥᱥᱚ ᱢᱮᱱᱟᱜ ᱨᱮᱭᱟ᱾ ᱦᱮᱸ᱾ ᱟᱫᱚ ᱪᱮᱫ ᱠᱚ ᱚᱱᱟᱜᱮ ᱨᱚᱦᱚᱥᱥᱚ ᱠᱟᱹᱴᱤᱡ ᱞᱟᱹᱭ ᱛᱟᱢ᱾ ᱦᱮᱸ᱾ ᱟᱫᱚ ᱟᱹᱰᱤ ᱦᱚᱲ ᱜᱮᱥᱮ ᱡᱮ ᱴᱨᱟᱠ ᱛᱮ, ᱴᱮᱢᱯᱩ ᱛᱮ, ᱦᱮᱸ᱾ ᱟᱨ DCM ᱜᱟᱹᱰᱤ ᱛᱮ, ᱵᱟᱥ ᱛᱮ, ᱢᱟᱨᱩᱛᱤ ᱛᱮ ᱵᱟᱯᱞᱟᱜ ᱠᱚ ᱪᱟᱞᱟᱜᱼᱟ᱾ ᱟᱫᱚ ᱤᱧ ᱡᱟᱶᱟᱭ ᱫᱚ ᱠᱟᱹᱴᱤᱡ ᱠᱤᱥᱟᱹᱬ ᱧᱚᱜ ᱮ ᱛᱟᱦᱮᱸ ᱠᱟᱱᱟᱭ ᱛᱚ᱾ ᱟᱫᱚ ᱦᱳᱲᱳ ᱪᱟᱣᱞᱮ ᱴᱟᱠᱟ ᱯᱚᱭᱥᱟ ᱛᱮ ᱵᱟᱭ ᱠᱤᱥᱟᱹᱬ ᱜᱮ ᱨᱮᱦᱚᱸ, ᱦᱮᱸ᱾ ᱢᱚᱱᱮ ᱛᱮᱫ ᱛᱮ ᱠᱤᱥᱟᱹᱬ ᱮ ᱛᱟᱦᱮᱸ ᱠᱟᱱᱟ᱾ ᱟᱫᱚ ᱩᱱ ᱨᱮᱜᱮ ᱚᱱᱟ ᱜᱟᱹᱰᱤ ᱠᱚᱫᱚ ᱠᱟᱹᱴᱤᱡ ᱠᱮᱫᱮᱭᱟ᱾ ᱟᱫᱚ ᱨᱮᱞ ᱜᱟᱹᱰᱤ ᱵᱷᱟᱲᱟ ᱠᱟᱛᱮ ᱵᱟᱯᱞᱟᱭ ᱪᱟᱞᱟᱣ ᱞᱮᱱᱟ᱾ ᱢᱟᱱᱮ ᱨᱮᱞ ᱜᱟᱹᱰᱤ ᱟᱛᱮ ᱜᱮ, ᱢᱟᱱᱮ ᱨᱮᱞ ᱛᱮ ᱵᱟᱯᱞᱟᱭ ᱪᱟᱞᱟᱣ ᱞᱮᱱᱟ᱾ ᱦᱳᱭ᱾ ᱟᱪᱪᱷᱟ᱾ ᱟᱨ ᱛᱤᱱᱟᱹᱜ ᱦᱚᱲᱮ ᱤᱫᱤ ᱞᱮᱫ ᱠᱚᱣᱟ ᱤᱭᱟᱹ ᱫᱚ? ᱵᱟᱹᱨᱭᱟᱹᱛᱚᱜ? ᱦᱳᱭ᱾ ᱪᱟᱞᱟᱣ ᱞᱮᱱ ᱜᱮᱭᱟ ᱠᱚ, 30-35 ᱡᱚᱱ ᱜᱟᱱ ᱫᱚᱠᱚ ᱫᱩᱠᱟᱹᱱᱟ᱾ ᱟᱪᱪᱷᱟ᱾ ᱟᱫᱚ ᱚᱱᱟ ᱛᱚ ᱵᱷᱟᱲᱟ ᱨᱮᱱᱟᱜ ᱦᱚᱸ ᱵᱮᱯᱟᱨ ᱛᱟᱦᱮᱸ ᱠᱟᱱᱟ᱾ ᱦᱮᱸ, ᱟᱫᱚ ᱦᱮᱸ, ᱦᱮᱸ᱾ ᱤᱱᱟᱹᱜ ᱜᱟᱱ ᱜᱮ ᱫᱟᱲᱮ ᱠᱟᱫᱟ᱾ ᱚ᱾ ᱠᱤᱥᱟᱹᱬ ᱜᱮ ᱨᱮᱦᱚᱸ ᱠᱟᱹᱴᱤᱡ ᱮ ᱪᱤᱨᱤᱡ ᱧᱚᱜ ᱜᱮᱭᱟ᱾ ᱦᱮᱸ᱾ ᱟᱪᱪᱷᱟ, ᱟᱨ ᱛᱟᱦᱞᱮ ᱱᱚᱸᱰᱮ ᱫᱚᱠᱚ ᱛᱟᱦᱮᱸ ᱠᱟᱱᱟ ᱧᱤᱫᱟᱹ? ᱟᱨᱦᱚᱸ ᱟᱢ ᱫᱚ ᱴᱨᱮᱱ ᱛᱮᱜᱮ ᱠᱚ ᱟᱹᱜᱩ ᱠᱮᱫ ᱢᱮᱭᱟ? ᱟᱫᱚ ᱴᱨᱮᱱ ᱛᱮᱫᱚ ᱵᱟᱠᱚ ᱟᱹᱜᱩᱧᱟ, ᱟᱫᱚ ᱛᱟᱦᱞᱮ? ᱴᱨᱮᱱ ᱛᱮ ᱢᱟ ᱠᱚ ᱪᱟᱞᱟᱣ ᱮᱱᱟ᱾ ᱦᱮᱸ᱾ ᱟᱫᱚ ᱴᱨᱮᱱ ᱛᱮ ᱪᱟᱞᱟᱣ ᱠᱟᱛᱮ ᱟᱫᱚ ᱯᱟᱸᱥᱠᱩᱲᱟ ᱴᱮᱥᱚᱱ ᱨᱮᱠᱚ ᱟᱬᱜᱚᱭᱮᱱᱟ᱾ ᱟᱬᱜᱚᱭᱮᱱ ᱠᱷᱟᱱ ᱠᱚ, ᱟᱫᱚ ᱧᱤᱫᱟᱹ ᱵᱮᱲᱟ, ᱟᱨ ᱡᱟᱦᱟᱸᱭ ᱨᱟᱭᱵᱟᱨ ᱦᱟᱲᱟᱢ ᱨᱟᱭᱵᱟᱨ ᱵᱩᱲᱦᱤ ᱠᱤᱱ ᱪᱟᱞᱟᱣ ᱛᱟᱦᱮᱸ ᱠᱟᱱᱟ, ᱩᱱᱠᱤᱱ ᱫᱚ ᱟᱨᱚ ᱢᱟᱢᱚ ᱟᱨ ᱢᱟᱢᱤ ᱠᱤᱱ ᱦᱩᱭᱩᱜ ᱛᱟᱦᱮᱸᱫ᱾ ᱟᱫᱚ ᱩᱱᱠᱤᱱ ᱫᱚ ᱠᱟᱹᱴᱤᱡ ᱵᱚᱭᱮᱥ ᱫᱷᱟᱨᱟ᱾ ᱟᱫᱚ ᱩᱱᱠᱤᱱ ᱫᱚ ᱵᱟᱥ ᱛᱮᱜᱮ ᱠᱤᱱ ᱦᱮᱡ ᱥᱮᱱ ᱠᱟᱱᱟ, ᱴᱨᱮᱱ ᱛᱮᱫᱚ ᱵᱟᱝ᱾ ᱟᱫᱚ ᱴᱮᱥᱚᱱ ᱨᱮᱠᱤᱱ ᱟᱬᱜᱚᱭᱮᱱ ᱠᱷᱟᱱ ᱠᱤᱱ ᱟᱫ ᱠᱮᱫᱟ ᱦᱚᱨ᱾ ᱟᱪᱪᱷᱟ᱾ ᱟᱨ ᱟᱫ ᱠᱮᱫ ᱠᱷᱟᱱ ᱠᱤᱱ, ᱟᱫᱚ ᱪᱤᱠᱟ ᱠᱟᱛᱮ ᱠᱤᱱ ᱤᱫᱤ ᱠᱚᱣᱟ? ᱡᱟᱶᱟᱭ ᱫᱚ ᱪᱤᱠᱟ ᱠᱚ ᱤᱫᱤᱭᱮᱭᱟ? ᱦᱳᱭ ᱛᱚ᱾ ᱛᱟᱦᱞᱮ ᱚᱸᱰᱮ ᱠᱚ ᱜᱤᱛᱤᱡ ᱟᱸᱜᱟᱭᱮᱱᱟ, ᱥᱮᱛᱟᱜ ᱠᱮᱜᱼᱟ ᱠᱚ᱾ ᱦᱮᱸ᱾ ᱟᱫᱚ ᱥᱮᱛᱟᱜ ᱵᱮᱲᱟ ᱫᱚ ᱢᱟᱨᱠᱮᱴ ᱠᱚᱨᱮ ᱠᱚ ᱠᱩᱞᱤ ᱵᱟᱲᱟ ᱠᱮᱫ ᱠᱚᱣᱟ, ᱚᱠᱟ ᱞᱮᱠᱟ ᱛᱮᱞᱮ ᱪᱟᱞᱟᱜᱼᱟ, ᱪᱮᱫ ᱵᱟᱝ᱾ ᱟᱫᱚ ᱚᱸᱰᱮ ᱜᱮ ᱟᱨᱦᱚᱸ ᱴᱮᱢᱯᱩ ᱜᱟᱹᱰᱤ ᱠᱚ ᱵᱷᱟᱲᱟ ᱠᱮᱫ ᱛᱮ, ᱟᱨᱦᱚᱸ ᱥᱮᱛᱟᱜ ᱵᱮᱲᱟ ᱵᱮᱥ ᱨᱩᱦᱩᱲ ᱵᱩᱫᱩᱲ ᱠᱚ ᱪᱟᱞᱟᱣ ᱱᱟᱠᱚ᱾ ᱟᱪᱪᱷᱟ, ᱛᱩᱢᱫᱟᱜ ᱴᱟᱢᱟᱠ ᱠᱚᱠᱚ ᱤᱫᱤ ᱞᱮᱫᱟ? ᱡᱷᱚᱛᱚ ᱜᱮ? ᱡᱚᱛᱚ᱾ ᱟᱪᱪᱷᱟ, ᱚᱱᱟ ᱴᱨᱮᱱ ᱛᱮᱜᱮ? ᱴᱨᱮᱱ ᱛᱮᱜᱮ᱾ ᱚ, ᱦᱮᱸ᱾ ᱴᱨᱮᱱ ᱠᱚ ᱫᱩᱞ ᱫᱩᱞᱟᱹᱣ ᱤᱫᱤ ᱠᱮᱫᱟ᱾ ᱚ᱾ ᱟᱫᱚ ᱚᱸᱰᱮ ᱫᱚ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ ᱯᱟᱸᱥᱠᱩᱲᱟ ᱨᱮ? ᱚᱸᱰᱮ ᱦᱚᱲ ᱢᱮᱱᱟᱜ ᱠᱚᱣᱟ? ᱥᱟᱺᱜᱤᱧ ᱥᱟᱺᱜᱤᱧ ᱫᱚ ᱢᱮᱱᱟᱜ ᱠᱚᱜᱮᱭᱟ᱾ ᱮᱱᱮᱡ ᱞᱮᱫᱟ ᱠᱚ? ᱦᱮᱸ, ᱫᱚᱝ ᱮᱱᱮᱡ ᱫᱚᱢᱮ ᱦᱩᱭ ᱞᱮᱱᱟ᱾ ᱚ᱾ ᱡᱚᱛᱚ ᱴᱟᱢᱟᱠ ᱠᱚ ᱥᱟᱰᱮ ᱟᱸᱡᱚᱢ ᱛᱮ ᱡᱚᱛᱚ ᱠᱚ ᱦᱮᱡ ᱮᱱᱟ, ᱟᱫᱚ ᱱᱮᱣᱛᱟ ᱠᱚ ᱱᱮᱣᱛᱟ ᱵᱟᱲᱟ ᱞᱮᱫ ᱠᱚᱜᱮᱭᱟ᱾ ᱟᱫᱚ ᱩᱱᱫᱚ ᱦᱚᱭᱛᱳ ᱩᱱᱫᱚ ᱵᱟᱹᱧ ᱵᱟᱰᱟᱭ ᱛᱟᱦᱮᱸᱫ᱾ ᱟᱪᱪᱷᱟ, ᱟᱢ ᱡᱮ 11 ᱵᱚᱪᱷᱚᱨ ᱨᱮ ᱵᱟᱯᱞᱟ ᱦᱩᱭ ᱠᱟᱱ ᱛᱟᱢᱟ, ᱚᱱᱟ ᱢᱟ ᱵᱩᱡᱽ ᱥᱩᱡᱽ ᱵᱟᱹᱱᱩᱜ ᱛᱟᱢᱟ ᱡᱮ ᱤᱧ ᱫᱚᱠᱚ ᱡᱟᱶᱟᱭᱤᱧ ᱠᱟᱱᱟ᱾ ᱡᱟᱶᱟᱭᱤᱧ ᱠᱟᱱᱟ ᱠᱚ᱾ ᱛᱚ ᱩᱱ ᱥᱚᱢᱚᱭ ᱪᱮᱫ ᱞᱮᱠᱟ ᱟᱢᱟᱜ ᱢᱚᱱᱮ ᱦᱩᱭᱩᱜ ᱠᱟᱱ ᱛᱟᱢᱟ? ᱪᱮᱫ ᱟᱫᱚ ᱪᱮᱫ ᱞᱮᱠᱟ ᱦᱟᱺᱰᱤ ᱠᱚᱠᱚ ᱫᱚᱦᱚᱭᱮᱫᱟ, ᱦᱚᱲ ᱡᱚᱲ ᱠᱚᱠᱚ ᱦᱤᱡᱩᱜ ᱠᱟᱱᱟ, ᱨᱟᱹᱥᱠᱟᱹᱧ ᱵᱩᱡᱷᱟᱹᱣ ᱮᱫᱟ᱾ ᱦᱮᱸ᱾ ᱤᱧ ᱡᱮ ᱵᱟᱯᱞᱟ ᱦᱩᱭᱩᱜ ᱠᱟᱱ ᱛᱤᱧᱟᱹ, ᱤᱧᱟᱹᱜ ᱞᱟᱭᱤᱯᱷ ᱨᱮ ᱢᱤᱫᱴᱟᱝ ᱵᱷᱟᱜᱮ ᱫᱤᱱ ᱠᱟᱱᱟ ᱥᱮ ᱵᱷᱟᱜᱮ ᱠᱩᱲᱤ ᱦᱚᱯᱚᱱᱟᱜ ᱢᱤᱫᱴᱟᱝ ᱞᱟᱭᱤᱯᱷ ᱥᱩᱨᱩᱜ ᱠᱟᱱ ᱛᱟᱭᱟ, ᱚᱱᱟ ᱤᱫᱤ ᱠᱟᱛᱮ ᱫᱚ ᱠᱳᱱᱳ ᱫᱷᱟᱨᱚᱱᱟ ᱵᱟᱹᱱᱩᱜ᱾ ᱟᱪᱪᱷᱟ, ᱢᱟᱱᱮ ᱤᱧᱟᱹᱜ ᱵᱟᱯᱞᱟ ᱦᱩᱭᱩᱜ ᱠᱟᱱᱟ, ᱤᱧ ᱵᱟᱯᱞᱟ ᱦᱩᱭᱩᱜ ᱠᱟᱱᱟ, ᱦᱮᱸ᱾ ᱨᱟᱹᱥᱠᱟᱹ ᱫᱚ ᱩᱱᱟᱹᱜ ᱫᱚ ᱵᱟᱹᱧ ᱵᱩᱡᱷᱟᱹᱣ ᱮᱫᱟ᱾ ᱜᱤᱫᱽᱨᱟᱹ ᱦᱚᱲ ᱛᱚ ᱵᱟᱯᱞᱟ ᱦᱩᱭᱩᱜ ᱠᱟᱱᱟ, ᱦᱩᱭᱩᱜ ᱠᱟᱱᱟ, ᱞᱮᱠ ᱦᱚᱨᱚᱜ ᱪᱤᱱ ᱠᱟᱫᱤᱧᱟ ᱠᱚ, ᱦᱚᱨᱚᱜ ᱪᱤᱱ ᱠᱟᱫᱤᱧᱟ᱾ ᱟᱫᱚ ᱚᱱᱮ ᱵᱟᱯᱞᱟ ᱡᱟᱶᱟᱭ ᱡᱮ ᱦᱤᱞᱳᱜ ᱠᱚ ᱥᱩᱱᱩᱢ ᱥᱟᱥᱟᱝ ᱠᱚᱣᱟ ᱥᱮ, ᱵᱟᱯᱞᱟ ᱫᱚ ᱧᱤᱫᱟᱹ ᱦᱩᱭᱩᱜᱼᱟ᱾ ᱟᱫᱚ ᱤᱧ ᱫᱚ, ᱟᱞᱮ ᱫᱚ ᱱᱟᱹᱭ ᱥᱩᱨ ᱦᱚᱲ ᱠᱟᱱᱟᱞᱮ᱾ ᱟᱫᱚ ᱤᱧ ᱫᱚ ᱱᱟᱹᱭ ᱨᱮ ᱠᱷᱮᱞᱤᱧ ᱪᱟᱞᱟᱣ ᱠᱟᱱᱟ᱾ ᱚ᱾ ᱟᱫᱚ ᱠᱷᱮᱞᱤᱧ ᱪᱟᱞᱟᱣ ᱠᱟᱱ ᱠᱷᱟᱱ ᱟᱫᱚ ᱥᱩᱱᱩᱢ ᱥᱟᱥᱟᱝ ᱠᱚ ᱚᱡᱚᱜᱤᱧᱟ ᱛᱚ, ᱟᱫᱚ ᱵᱟᱠᱚ ᱧᱟᱢᱤᱧ ᱠᱟᱱᱟ ᱚᱲᱟᱜ ᱨᱮ᱾ ᱦᱮᱸ᱾ ᱟᱫᱚ ᱦᱟᱸᱰᱮ ᱫᱚᱢᱮ ᱜᱤᱛᱤᱞ ᱵᱟᱹᱞᱤ ᱨᱮ ᱫᱚᱢᱮ ᱚᱲᱟᱜ ᱠᱚᱧ ᱵᱮᱱᱟᱣ ᱮᱫᱟ, ᱫᱩᱣᱟᱹᱨ ᱠᱚᱧ ᱵᱮᱱᱟᱣ ᱮᱫᱟ, ᱫᱚᱢᱮᱧ ᱠᱷᱮᱞ ᱮᱫᱟ᱾ ᱟᱨ ᱢᱟᱢᱟᱭ ᱫᱚ ᱦᱟᱯᱟ ᱟᱛᱮ ᱯᱟᱸᱡᱟ ᱪᱟᱞᱟᱣ ᱠᱟᱱᱟ᱾ ᱦᱮᱸ᱾ ᱞᱟᱹᱭ ᱫᱟᱭ ᱱᱚᱰᱮ ᱤᱭᱟᱹ ᱵᱟᱯᱞᱟ ᱛᱟᱭ ᱛᱮᱦᱮᱧ, ᱟᱨ ᱛᱮᱦᱮᱧ ᱫᱚ ᱱᱚᱰᱮ ᱤᱭᱟᱹ ᱨᱮ ᱠᱷᱮᱞ ᱠᱟᱱᱟ, ᱦᱮᱸ, ᱱᱚᱰᱮ ᱤᱭᱟᱹ ᱨᱮ, ᱵᱟᱹᱞᱤ ᱨᱮ ᱠᱷᱮᱞ ᱠᱟᱱᱟ᱾ ᱦᱮᱸ, ᱦᱟᱯᱟᱭ ᱥᱟᱵ ᱠᱮᱫ ᱠᱷᱟᱱ ᱫᱚ ᱤᱧ ᱟᱨᱚ ᱫᱟᱜ ᱨᱤᱧ ᱰᱩᱵᱽᱨᱟᱹᱣ ᱮᱱ ᱛᱤᱧ ᱟᱨᱤᱧ ᱦᱮᱡ ᱮᱱᱟ᱾ ᱟᱪᱪᱷᱟ᱾ ᱟᱨᱚ ᱡᱷᱚᱨᱚ ᱡᱷᱚᱯᱚ ᱤᱧ ᱛᱟᱲᱟᱢ ᱟᱹᱜᱩᱭᱮᱫᱟ, ᱟᱡ ᱫᱚ ᱛᱟᱭᱱᱚᱢ ᱛᱟᱭᱱᱚᱢ ᱛᱮᱫᱚ ᱞᱟᱦᱟ ᱞᱟᱦᱟ ᱛᱮ ᱠᱩᱫᱟᱹᱣ ᱟᱹᱜᱩᱧ ᱠᱟᱱᱟᱭ᱾ ᱦᱮᱡ ᱠᱟᱛᱮ ᱜᱮᱸᱫᱟᱜ ᱠᱚ ᱡᱟᱹᱲᱤ ᱵᱟᱲᱟ ᱠᱟᱛᱮ, ᱡᱟᱢᱟ ᱠᱚ, ᱥᱟᱭᱟ ᱠᱚ, ᱡᱟᱢᱟ ᱠᱚᱠᱚ ᱦᱚᱨᱚᱜ ᱟᱹᱫᱤᱧᱟ, ᱥᱟᱥᱟᱝ ᱠᱚᱠᱚ ᱚᱡᱚᱜ ᱠᱤᱫᱤᱧᱟ, ᱞᱚᱥᱲᱟᱣᱟᱹᱧ ᱠᱟᱱᱟ ᱠᱚ, ᱫᱚᱢᱮ ᱵᱷᱟᱜᱮ ᱜᱤᱧ ᱵᱩᱡᱷᱟᱹᱣ ᱫᱟ᱾ ᱡᱚᱛᱚ ᱦᱚᱲ ᱠᱚ ᱚᱡᱚᱜ ᱮᱫᱟ, ᱤᱧ ᱦᱚᱸᱠᱚ ᱚᱡᱚᱜ ᱟᱹᱧ ᱠᱟᱱᱟ, ᱵᱮᱥ ᱜᱤᱧ ᱵᱩᱡᱷᱟᱹᱣ ᱫᱟ᱾ ᱵᱷᱟᱜᱮ, ᱦᱮᱸ, ᱥᱮᱨᱮᱧ ᱫᱟᱠᱚ, ᱫᱩᱨᱩᱝ ᱫᱟᱠᱚ᱾ ᱪᱮᱫ ᱠᱚ ᱥᱮᱨᱮᱧ ᱫᱟ, ᱪᱮᱫ ᱵᱤᱛᱟᱱᱛᱚ, ᱚᱱᱟ ᱫᱚ ᱵᱚᱦᱚᱜ ᱨᱮ ᱵᱟᱹᱱᱩᱜ᱾ ᱟᱪᱪᱷᱟ᱾ ᱦᱮᱸ, ᱟᱨ ᱠᱩᱥᱤᱛᱮ ᱜᱤᱫᱽᱨᱟᱹ ᱦᱚᱲ ᱠᱚ ᱥᱟᱥᱟᱝ ᱢᱤᱫᱴᱟᱝ ᱠᱚ ᱚᱡᱚᱜ ᱟᱢ ᱠᱟᱱᱟ, ᱢᱟᱱᱮ ᱡᱚᱛᱚᱱᱮᱫ ᱢᱮᱭᱟ ᱠᱚ, ᱩᱱ ᱫᱚ ᱢᱚᱱᱮ ᱫᱚ ᱡᱚᱛᱚᱱ᱾ ᱟᱪᱪᱷᱟ, ᱟᱢ ᱠᱷᱚᱱ ᱢᱟᱨᱟᱝ ᱠᱚᱦᱚᱸ ᱛᱚ ᱢᱮᱱᱟᱜ ᱠᱚᱣᱟ, ᱩᱱᱠᱩᱣᱟᱜ ᱵᱟᱯᱞᱟ ᱠᱚᱦᱚᱸ ᱛᱚᱢ ᱧᱮᱞ ᱠᱟᱫᱟ? ᱵᱟᱝ, ᱩᱱᱠᱩᱣᱟᱜ ᱵᱟᱯᱞᱟ ᱠᱚᱫᱚ ᱵᱟᱹᱧ ᱧᱮᱞ ᱠᱟᱫᱟ, ᱪᱮᱫᱟᱜ ᱫᱚ ᱛᱟᱞᱟᱭᱤᱡ ᱫᱤᱫᱤ ᱫᱚ ᱪᱮᱛᱟ ᱴᱩᱢᱠᱤ ᱫᱤᱯᱤᱞ ᱛᱮᱠᱚ ᱡᱟᱶᱟᱭ ᱞᱮᱫᱮᱭᱟ ᱞᱟᱹᱭᱟ ᱠᱚ᱾ ᱩᱱ ᱫᱚ ᱤᱧ ᱫᱚ ᱩᱱᱟᱹᱜ ᱴᱟ ᱩᱭᱦᱟᱹᱨ ᱵᱟᱹᱱᱩᱜ ᱛᱤᱧᱟᱹ᱾ ᱟᱪᱪᱷᱟ᱾ ᱟᱨ ᱢᱟᱨᱟᱝ ᱫᱤᱫᱤ ᱫᱚ ᱟᱹᱰᱤ ᱞᱟᱦᱟ ᱧᱚᱜ ᱨᱮᱠᱚ ᱡᱟᱶᱟᱭ ᱞᱮᱫᱮᱭᱟ, ᱩᱱᱤ ᱫᱚ ᱟᱡ ᱛᱮᱜᱮ ᱤᱭᱟᱹ ᱞᱮᱱᱟ, ᱜᱚᱝ ᱞᱮᱱᱟᱭ᱾ ᱜᱚᱝ ᱞᱮᱱᱟᱭ᱾ ᱛᱚ ᱚᱱᱟ ᱞᱮᱠᱟᱛᱮ ᱟᱫᱚ ᱵᱟᱹᱲᱛᱤ ᱛᱮᱫᱚ ᱤᱧ ᱜᱮᱠᱚ, ᱟᱨ ᱫᱤᱫᱤ ᱦᱚᱸ ᱵᱟᱹᱲᱛᱤ ᱛᱮᱜᱮ, ᱩᱱᱤ ᱫᱚ ᱚᱱᱮ ᱴᱩᱢᱠᱤ ᱫᱤᱯᱤᱞ ᱥᱮ ᱪᱮᱫ ᱠᱚ ᱢᱮᱱ ᱫᱚ᱾ ᱟᱫᱚ ᱚᱱᱟᱛᱮ ᱤᱧᱟᱹᱜ ᱫᱚ ᱩᱱ ᱫᱚ ᱩᱭᱦᱟᱹᱨ ᱵᱟᱹᱱᱩᱜ, ᱤᱧ ᱫᱚ ᱠᱟᱹᱴᱤᱡ ᱜᱤᱧ ᱛᱟᱦᱮᱸ ᱠᱟᱱᱟ᱾ ᱛᱟᱦᱞᱮ ᱱᱤᱛᱚᱜ ᱫᱚ ᱵᱟᱵᱟ ᱛᱟᱠᱚ ᱚᱲᱟᱜ ᱨᱮ ᱚᱠᱚᱭ ᱠᱚ ᱢᱮᱱᱟᱜ ᱠᱚᱣᱟ? ᱱᱤᱛᱚᱜ ᱫᱚ ᱫᱟᱫᱟ, ᱦᱤᱞᱤ ᱟᱨ ᱫᱟᱫᱟ ᱨᱮᱱ ᱜᱤᱫᱽᱨᱟᱹ ᱵᱟᱨᱭᱟ, ᱢᱤᱫᱴᱟᱝ ᱢᱟᱹᱭ, ᱢᱤᱫᱴᱟᱝ ᱵᱟᱹᱵᱩ, ᱟᱨ ᱠᱟᱹᱴᱤᱡᱤᱡ ᱵᱚᱠᱚᱧ, ᱩᱱᱤ ᱢᱤᱫᱴᱟᱝ ᱛᱟᱭ ᱢᱟᱹᱭ, ᱟᱨ ᱛᱟᱞᱟᱭᱤᱡ ᱡᱟᱦᱟᱸᱭ ᱤᱧ ᱠᱷᱚᱱᱟᱜ ᱞᱟᱹᱴᱩᱭᱤᱡ ᱛᱟᱦᱮᱸ ᱠᱟᱱᱟ, ᱩᱱᱤ ᱫᱟᱫᱟ ᱫᱚ ᱱᱤᱛᱚᱜ ᱫᱚ ᱵᱟᱹᱱᱩᱜ ᱟᱠᱟᱫᱮᱭᱟ᱾ ᱩᱱᱤ ᱫᱚ ᱚᱱᱠᱟ ᱵᱤᱧ ᱜᱮᱨ ᱛᱮ ᱩᱱᱤ ᱫᱚ ᱵᱚᱸᱜᱟ ᱟᱠᱟᱱᱟᱭ᱾ ᱦᱳᱭ, ᱟᱹᱰᱤ ᱢᱟᱨᱟᱝ ᱠᱟᱛᱮ ᱜᱮ, ᱯᱨᱟᱭ 22-23 ᱵᱚᱪᱷᱚᱨ ᱦᱟᱨᱟ ᱠᱟᱛᱮ᱾ ᱟᱫᱚ ᱱᱤᱛᱚᱜ ᱫᱚ ᱵᱟᱨ ᱦᱚᱲ ᱢᱮᱱᱟᱜ ᱠᱤᱱᱟ ᱟᱨ ᱟᱞᱮ ᱯᱮ ᱵᱚᱭᱦᱟ ᱠᱩᱲᱤ ᱢᱮᱱᱟᱜ, ᱯᱮ ᱵᱚᱭᱦᱟ ᱠᱩᱲᱤ ᱨᱮ ᱱᱤᱛᱚᱜ ᱫᱚ ᱟᱵᱟᱨ ᱞᱟᱹᱴᱩᱭᱤᱡ ᱫᱤᱫᱤ ᱦᱚᱸ ᱱᱤᱛᱚᱜ ᱫᱚ ᱵᱟᱹᱱᱩᱜ ᱟᱠᱟᱫᱮᱭᱟ, ᱩᱱᱤ ᱦᱚᱸ ᱵᱚᱸᱜᱟ ᱟᱠᱟᱱᱟᱭ᱾ ᱛᱮᱧᱟᱝ ᱦᱚᱸ ᱵᱟᱹᱱᱩᱜ ᱜᱮᱭᱟ ᱟᱨ ᱫᱤᱫᱤ ᱦᱚᱸ ᱵᱟᱹᱱᱩᱜ ᱜᱮᱭᱟ᱾ ᱦᱳᱭ᱾ ᱟᱪᱪᱷᱟ, ᱟᱨᱤᱧ ᱟᱸᱡᱚᱢ ᱟᱠᱟᱫᱟ ᱯᱟᱸᱥᱠᱩᱲᱟ ᱨᱮ ᱵᱟᱝᱢᱟ ᱫᱚᱢᱮ ᱵᱟᱦᱟᱜᱼᱟ᱾ ᱟᱯᱮ ᱵᱟᱦᱟ ᱯᱮ ᱪᱟᱥ ᱜᱮᱭᱟ? ᱦᱮᱸ, ᱫᱚᱢᱮ ᱵᱟᱦᱟ ᱟᱞᱮ ᱫᱚ᱾ ᱪᱮᱫ ᱪᱮᱫ ᱵᱟᱦᱟ? ᱵᱟᱦᱟ ᱛᱚ ᱟᱹᱰᱤ ᱟᱥᱛᱟᱢ ᱵᱟᱦᱟ ᱨᱮᱱᱟᱜ ᱧᱩᱛᱩᱢ ᱠᱟᱱᱟ, ᱢᱟᱱᱮ, ᱟᱫᱚ ᱠᱤᱪᱷᱩᱴᱟᱧ ᱞᱟᱹᱭ ᱫᱟᱲᱮᱭᱟᱜᱼᱟ᱾ ᱦᱮᱸ, ᱠᱤᱪᱷᱩᱴᱟ᱾ ᱦᱮᱸ, ᱟᱫᱚ ᱠᱩᱥᱱᱤ ᱵᱟᱦᱟ ᱨᱮᱦᱚᱸ ᱯᱮ ᱯᱩᱱ ᱨᱚᱠᱚᱢᱟᱜ ᱠᱩᱥᱱᱤ ᱛᱟᱦᱮᱱᱟ᱾ ᱛᱟᱯᱚᱨᱮ ᱮᱴᱟᱜ ᱮᱴᱟᱜ ᱵᱟᱦᱟ ᱛᱟᱦᱮᱱᱟ᱾ ᱟᱫᱚ ᱠᱩᱥᱱᱤ ᱨᱮᱦᱚᱸ ᱢᱤᱫᱴᱟᱝ ᱠᱩᱥᱱᱤ ᱫᱚ ᱦᱩᱭᱩᱜ ᱠᱟᱱᱟ ᱡᱚᱝᱞᱟ ᱜᱮᱸᱫᱟ ᱠᱚ ᱢᱮᱱᱟ᱾ ᱟᱪᱪᱷᱟ᱾ ᱟᱨ ᱢᱤᱫᱴᱟᱝ ᱫᱚ ᱵᱟᱥᱚᱱᱛᱤ ᱜᱮᱸᱫᱟ, ᱟᱨ ᱢᱤᱫᱴᱟᱝ ᱫᱚ ᱪᱤᱱᱟ ᱜᱮᱸᱫᱟ᱾ ᱟᱨ ᱛᱟᱨᱯᱚᱨᱮ ᱦᱩᱭᱩᱜ ᱠᱟᱱᱟ ᱡᱷᱤᱯᱥᱤ, ᱮᱱᱴᱤ, ᱜᱩᱞᱢᱚᱠ, ᱢᱩᱨᱜᱟᱭ, ᱟᱪᱪᱷᱟ᱾ ᱟᱨ ᱢᱚᱞᱞᱤᱠᱟ, ᱪᱚᱱᱫᱨᱚᱢᱚᱞᱞᱤᱠᱟ, ᱵᱟᱛᱟᱥᱟ, ᱟᱨ ᱨᱚᱰ, ᱟᱨ ᱜᱮᱰᱤ, ᱨᱚᱝᱜᱤᱱ ᱜᱮᱰᱤ, ᱟᱨ ᱚᱨᱮᱧᱡᱽ ᱜᱮᱰᱤ, ᱟᱪᱪᱷᱟ᱾ ᱟᱨ ᱮᱱᱴᱤᱯᱷᱩ ᱵᱟᱦᱟ, ᱟᱨ ᱦᱩᱭᱩᱜ ᱠᱟᱱᱟ ᱛᱳᱢᱟᱨ, ᱢᱟᱱᱮ ᱮᱢᱟᱱ ᱛᱮᱢᱟᱱᱟᱜ ᱟᱹᱰᱤ ᱵᱟᱦᱟ᱾ ᱮᱢᱟᱱ ᱛᱮᱢᱟᱱᱟᱜ᱾ ᱦᱳᱭ᱾ ᱟᱫᱚ ᱟᱯᱮ ᱜᱳᱞᱟᱯ ᱢᱟ ᱢᱮᱱᱟᱜ ᱜᱮᱭᱟ᱾ ᱜᱳᱞᱟᱯ ᱢᱟ ᱢᱮᱱᱟᱜ ᱜᱮᱭᱟ᱾ ᱟᱫᱚ ᱟᱪᱪᱷᱟ, ᱤᱧᱤᱧ ᱢᱮᱱᱫᱟ, ᱚᱸᱰᱮ ᱫᱚ ᱦᱩᱲᱩ ᱠᱚᱫᱚ ᱵᱟᱝ ᱦᱩᱭᱩᱜᱼᱟ? ᱦᱩᱲᱩ ᱫᱚ ᱢᱟᱱᱮ ᱠᱚᱢ ᱫᱷᱟᱨᱟ ᱠᱚ ᱨᱚᱦᱚᱭᱟ᱾ ᱟᱯᱮ ᱫᱚ ᱵᱮᱥᱤ ᱵᱟᱦᱟ ᱜᱮᱯᱮ ᱪᱟᱥᱟ? ᱦᱮᱸ, ᱵᱟᱦᱟ ᱜᱮ᱾ ᱵᱟᱦᱟ ᱜᱮ᱾ ᱦᱮᱸ, ᱵᱟᱦᱟ ᱨᱮᱫᱚ ᱯᱨᱚᱯᱷᱤᱴ ᱴᱟᱜ ᱠᱟᱹᱴᱤᱡ ᱵᱮᱥᱤ ᱧᱟᱢᱚᱜᱼᱟ᱾ ᱟᱪᱪᱷᱟ, ᱦᱳᱭ᱾ ᱚᱱᱟ ᱵᱟᱦᱟ ᱡᱮᱯᱮ ᱪᱟᱥᱟ, ᱚᱱᱟ ᱵᱟᱦᱟ ᱫᱚ ᱪᱮᱫ ᱞᱮᱠᱟ ᱤᱱᱠᱟᱢ ᱦᱩᱭᱩᱜᱼᱟ? ᱵᱟᱦᱟ ᱫᱚ ᱡᱩᱫᱤ ᱢᱮᱱᱠᱷᱟᱱ ᱢᱤᱫᱴᱟᱝ ᱜᱤᱫᱽᱨᱟᱹ ᱚᱲᱟᱜ ᱨᱮ ᱦᱩᱭ ᱞᱮᱱᱠᱷᱟᱱ ᱪᱮᱠᱟ ᱵᱚᱱ ᱡᱚᱜᱟᱣ ᱡᱚᱛᱚᱱ ᱠᱚᱣᱟ ᱥᱮ, ᱢᱟᱱᱮ ᱚᱱᱟ ᱠᱷᱚᱱᱟᱜ ᱦᱚᱸ ᱯᱟᱞᱮᱱ ᱡᱟᱹᱥᱛᱤ ᱡᱚᱛᱚᱱ ᱦᱩᱭᱩᱜᱼᱟ᱾ ᱟᱪᱪᱷᱟ᱾ ᱟᱫᱚ ᱡᱮᱢᱚᱱ ᱠᱷᱚᱨᱪᱟ ᱢᱮᱱᱟᱜ ᱟᱹᱱᱤᱡᱼᱟ, ᱡᱮᱢᱚᱱ ᱦᱚᱭᱛᱚ 10 ᱠᱟᱴᱷᱟ ᱠᱷᱮᱛ ᱢᱮᱱᱟᱜ ᱛᱟᱢᱟ, ᱚᱱᱟᱨᱮ ᱟᱢ ᱡᱩᱫᱤ ᱚᱱᱟ 10 ᱠᱟᱴᱷᱟ ᱠᱷᱮᱛ ᱨᱮ ᱟᱢ ᱡᱩᱫᱤ 1 ᱞᱟᱠᱷ ᱴᱟᱠᱟ ᱠᱤᱵᱟ 1.5 ᱞᱟᱠᱷ ᱴᱟᱠᱟᱢ ᱤᱱᱵᱷᱮᱥᱴᱟ, ᱚᱸᱰᱮ ᱟᱢ ᱫᱚ 3 ᱛᱷᱮᱠᱮ 3.5 ᱞᱟᱠᱷ ᱴᱟᱠᱟᱢ ᱨᱳᱡᱽᱜᱟᱨᱟ᱾ ᱚ, ᱟᱪᱪᱷᱟ᱾ ᱦᱳᱭ᱾ ᱟᱫᱚ ᱚᱱᱮ ᱚᱱᱠᱟᱱ ᱨᱟᱱ, ᱛᱟᱨᱯᱚᱨᱮ ᱚᱱᱟ ᱫᱟᱨᱮ ᱠᱤᱨᱤᱧ ᱟᱹᱜᱩ ᱦᱩᱭᱩᱜ ᱛᱟᱢᱟ, ᱟᱨ ᱚᱱᱟ ᱨᱮᱱᱟᱜ ᱠᱚᱞᱤ ᱨᱟᱹᱯᱩᱫ ᱦᱩᱭᱩᱜ ᱛᱟᱢᱟ, ᱟᱨ ᱡᱚᱛᱚᱱ ᱦᱩᱭᱩᱜ ᱛᱟᱢᱟ, ᱵᱮᱲᱟ ᱨᱟᱠᱟᱵ ᱢᱟᱲᱟᱝ ᱨᱮ ᱠᱚᱞᱤ ᱨᱟᱹᱯᱩᱫ ᱦᱩᱭᱩᱜ ᱛᱟᱢᱟ᱾ ᱠᱚᱞᱤ ᱢᱟᱱᱮ ᱪᱮᱫ? ᱚᱱᱟ ᱨᱮᱱᱟᱜ ᱰᱟᱹᱨ, ᱢᱟᱱᱮ ᱚᱱᱟ ᱫᱚ ᱠᱚᱞᱤ ᱠᱚ ᱞᱟᱹᱭᱟ᱾ ᱟᱪᱪᱷᱟ, ᱚᱱᱟ ᱨᱟᱹᱯᱩᱫ ᱦᱮᱸ, ᱞᱟᱹᱴᱩ ᱞᱟᱹᱴᱩ ᱵᱟᱦᱟ ᱢᱟ, ᱵᱟᱝᱠᱷᱟᱱ ᱫᱚᱢᱮ ᱡᱩᱫᱤ ᱰᱟᱹᱨ ᱩᱰᱩᱝᱚᱜᱼᱟ, ᱛᱟᱦᱚᱞᱮ ᱚᱱᱟ ᱵᱟᱦᱟ ᱨᱮᱱᱟᱜ ᱥᱟᱭᱤᱡ ᱫᱚ ᱠᱟᱹᱴᱤᱡᱚᱜᱼᱟ᱾ ᱟᱪᱪᱷᱟ᱾ ᱟᱨ ᱚᱱᱟ ᱠᱚ ᱡᱩᱫᱤᱢ ᱨᱟᱹᱯᱩᱫᱟ, ᱛᱟᱦᱚᱞᱮ ᱚᱱᱟ ᱫᱚ ᱵᱟᱦᱟ ᱨᱮᱱᱟᱜ ᱥᱟᱭᱤᱡ ᱴᱟᱜ ᱫᱚ ᱢᱟᱨᱟᱝᱚᱜᱼᱟ᱾ ᱛᱟᱦᱚᱞᱮ ᱚᱱᱟ ᱫᱚ ᱵᱷᱟᱜᱮ ᱫᱟᱢ ᱛᱮ ᱟᱹᱠᱷᱨᱤᱧᱚᱜᱼᱟ᱾ ᱟᱫᱚ ᱚᱱᱟ ᱨᱮᱱᱟᱜ ᱢᱤᱫᱴᱟᱝ ᱢᱮᱦᱱᱚᱛ ᱢᱮᱱᱟᱜ ᱟᱹᱱᱤᱡᱼᱟ, ᱨᱟᱱ ᱟᱹᱰᱤ ᱡᱟᱹᱥᱛᱤ ᱮᱢ ᱦᱩᱭᱩᱜ ᱟᱹᱱᱤᱡᱼᱟ᱾ ᱟᱨ ᱱᱮᱛᱟᱨ ᱫᱚᱠᱚ ᱥᱤᱥᱴᱮᱢ ᱫᱟᱠᱚ, ᱚᱱᱟ ᱵᱤᱵᱷᱤᱱᱱᱚ ᱠᱷᱮᱛ ᱨᱮ ᱠᱩᱢᱵᱟᱹᱣᱟᱜ ᱠᱟᱱᱟ ᱠᱚ ᱱᱮᱴ ᱛᱮ᱾ ᱛᱟᱦᱚᱞᱮ ᱱᱮᱴ ᱛᱮ ᱡᱩᱫᱤ ᱠᱚ ᱠᱩᱢᱵᱟᱹᱣᱟᱜᱼᱟ, ᱛᱟᱦᱚᱞᱮ ᱚᱸᱰᱮ ᱫᱚ ᱢᱟᱱᱮ ᱵᱮᱥᱤ ᱚᱱᱟ ᱥᱤᱛᱩᱝ ᱟᱨ ᱫᱟᱜ ᱵᱟᱭ ᱧᱟᱢ ᱫᱟᱭ, ᱛᱟᱦᱚᱞᱮ ᱵᱟᱦᱟ ᱫᱚ ᱟᱹᱰᱤ ᱢᱚᱸᱡᱽ ᱫᱷᱟᱨᱟ ᱦᱩᱭᱩᱜᱼᱟ᱾ ᱚ, ᱛᱟᱦᱚᱞᱮ ᱟᱢ ᱡᱚᱠᱷᱚᱱ ᱠᱟᱹᱴᱤᱡ ᱮᱢ ᱛᱟᱦᱮᱸ ᱠᱟᱱᱟ, ᱵᱟᱦᱟ ᱫᱟᱨᱮ ᱨᱚᱦᱚᱭ ᱠᱚᱢ ᱪᱟᱞᱟᱣ ᱦᱮᱸ, ᱵᱟᱦᱟ ᱫᱟᱨᱮ ᱨᱚᱦᱚᱭ ᱫᱚᱧ ᱪᱟᱞᱟᱣ ᱠᱚᱜᱼᱟ, ᱵᱟᱦᱟ ᱥᱤᱥᱤᱫ ᱤᱧ ᱪᱟᱞᱟᱣ ᱠᱚᱜ ᱛᱟᱦᱮᱸᱫ᱾ ᱥᱤᱥᱤᱫ ᱠᱚᱢ ᱦᱮᱸ, ᱟᱫᱚ ᱚᱱᱛᱮ ᱛᱚ ᱟᱫᱚ ᱡᱷᱚᱛᱚ ᱦᱚᱲ ᱟᱪᱪᱷᱟ, ᱵᱟᱦᱟ ᱯᱮ ᱡᱮ ᱥᱤᱫ ᱟᱯᱮ, ᱟᱫᱚ ᱚᱠᱚᱭ ᱠᱚ ᱟᱹᱜᱩᱭᱟ ᱩᱱᱠᱩ ᱢᱟᱹᱞᱤᱠ ᱪᱟᱞᱟᱣ ᱠᱟᱛᱮ? ᱵᱟᱝ, ᱟᱫᱚ ᱟᱢ ᱫᱚ, ᱟᱞᱮ ᱫᱚ ᱵᱟᱦᱟ ᱞᱮ ᱥᱤᱫ ᱠᱟᱫᱟ, ᱟᱫᱚ ᱢᱟᱨᱠᱮᱴ ᱢᱮᱱᱟᱜᱼᱟ, ᱱᱚᱰᱮ ᱫᱮᱣᱞᱟ ᱵᱟᱡᱟᱨ ᱢᱮᱱᱟᱜᱼᱟ, ᱠᱚᱞᱟᱜᱷᱟᱴ ᱢᱮᱱᱟᱜᱼᱟ᱾ ᱦᱮᱸ᱾ ᱟᱨ ᱟᱛᱳ ᱨᱮ ᱱᱮᱛᱟᱨ ᱫᱚ ᱢᱟᱨᱠᱮᱴ ᱠᱚ ᱵᱮᱱᱟᱣ ᱠᱟᱫᱟ, ᱮᱵᱟᱨ ᱚᱱᱟ ᱢᱟᱨᱠᱮᱴ ᱨᱮᱢ ᱤᱫᱤ ᱦᱚᱴᱚ ᱠᱟᱜᱼᱟ᱾ ᱟᱨ ᱡᱩᱫᱤ ᱚᱱᱟ ᱢᱚᱞᱞᱤᱠᱟ ᱠᱚᱫᱚ, ᱩᱱᱠᱩ ᱫᱚ ᱢᱚᱦᱟᱡᱚᱱ ᱠᱚ ᱟᱬᱜᱚᱱᱟ᱾ ᱟᱫᱚ ᱟᱢ ᱫᱚ ᱠᱷᱮᱛᱮᱢ ᱨᱮᱰᱤ ᱠᱮᱫᱟ, ᱵᱟᱦᱟᱢ ᱛᱮᱭᱟᱨ ᱠᱮᱫᱟ, ᱨᱮᱰᱤ ᱠᱮᱜᱼᱟᱢ᱾ ᱟᱫᱚ ᱚᱱᱟ ᱠᱷᱮᱛ ᱚᱱᱩᱡᱟᱭᱤ ᱩᱱᱠᱩ ᱫᱚ ᱚᱱᱟ ᱠᱷᱮᱛ ᱠᱚ ᱠᱤᱨᱤᱧ ᱛᱟᱢᱟ, ᱵᱟᱦᱟ ᱥᱚᱢᱮᱛ ᱜᱮᱠᱚ ᱠᱤᱨᱤᱧᱟ᱾ ᱢᱟᱱᱮ ᱠᱷᱮᱛ ᱫᱚ ᱟᱢᱟᱜ, ᱢᱟᱱᱮ ᱵᱟᱦᱟ ᱯᱩᱨᱟᱹ ᱵᱟᱲᱜᱮ ᱵᱟᱜᱟᱱ ᱴᱟᱜ ᱫᱚᱠᱚ ᱠᱤᱨᱤᱧᱟ᱾ ᱠᱤᱨᱤᱧ ᱠᱮᱫᱟ ᱠᱚ᱾ ᱟᱫᱚ ᱵᱟᱜᱟᱱ ᱴᱟᱜ ᱨᱮᱱᱟᱜ ᱵᱟᱦᱟ ᱫᱚ ᱡᱷᱚᱛᱚ ᱠᱚ, ᱩᱱᱠᱩ ᱢᱟᱦᱟᱡᱚᱱ ᱠᱚ ᱦᱤᱡᱩᱜ ᱛᱮ ᱚᱱᱟ ᱠᱚ ᱜᱮᱫᱟ ᱠᱚ, ᱯᱮᱠᱤᱝ ᱟᱠᱚ᱾ ᱟᱨ ᱯᱩᱨᱟᱹ ᱚᱱᱟ ᱮᱴᱟᱨᱡᱤ ᱞᱮᱠᱟ ᱠᱚ ᱯᱮᱠᱤᱝ ᱛᱮ, ᱵᱚᱨᱚᱯ ᱯᱮᱠᱤᱝ ᱠᱟᱛᱮ ᱯᱩᱨᱟᱹ ᱟᱫᱚ ᱯᱞᱮᱱ ᱛᱮ ᱟᱫᱚ ᱫᱤᱞᱞᱤ ᱢᱩᱢᱵᱟᱭ ᱪᱟᱞᱟᱜ ᱟᱹᱱᱤᱡᱼᱟ᱾ ᱚ, ᱟᱪᱪᱷᱟ᱾ ᱦᱮᱸ᱾ ᱟᱨ ᱛᱤᱱᱟᱹᱜ ᱜᱟᱱ ᱵᱟᱵᱟ ᱛᱟᱠᱚ ᱠᱚ ᱪᱟᱥᱟ? ᱩᱱ ᱡᱚᱠᱷᱚᱡ ᱫᱚ ᱟᱫᱚ ᱡᱚᱛᱚ ᱠᱚ ᱯᱟᱲᱦᱟᱜ ᱛᱟᱦᱮᱸᱫ ᱛᱚ, ᱟᱫᱚ ᱱᱤᱡᱮᱨᱟᱜ ᱢᱟᱱᱮ ᱡᱟᱹᱥᱛᱤ ᱦᱟᱥᱟ ᱫᱚ ᱩᱱ ᱫᱚ ᱵᱟᱝ ᱛᱟᱦᱮᱸ ᱠᱟᱱᱟ᱾ ᱟᱫᱚ ᱚᱱᱛᱮ ᱫᱚ ᱵᱷᱟᱜᱽ ᱦᱟᱥᱟ ᱫᱚᱢᱮ ᱠᱚ ᱮᱢᱚᱜᱼᱟ᱾ ᱚ, ᱵᱷᱟᱜᱽ ᱠᱚ ᱮᱢᱚᱜᱼᱟ᱾ ᱦᱳᱭ, ᱵᱷᱟᱜᱽ ᱠᱚ ᱮᱢᱚᱜᱼᱟ᱾ ᱟᱫᱚ ᱵᱷᱟᱜᱽ ᱦᱟᱥᱟ, ᱟᱫᱚ ᱯᱚᱭᱥᱟ ᱵᱮᱵᱚᱫ ᱟᱢ ᱛᱤᱱᱟᱹᱜ ᱮᱢ ᱪᱟᱥ ᱫᱟᱲᱮᱭᱟᱜᱼᱟ, ᱚᱱᱠᱟ ᱜᱮ ᱠᱷᱮᱛᱮᱢ ᱦᱟᱛᱟᱣᱟ ᱫᱤᱠᱩ ᱠᱚᱣᱟᱜ᱾ ᱟᱫᱚ ᱚᱱᱟ ᱠᱷᱮᱛ ᱨᱮ ᱟᱢᱮᱢ ᱪᱟᱥ ᱫᱟᱲᱮᱭᱟᱜᱼᱟ᱾ ᱚ, ᱟᱪᱪᱷᱟ᱾ ᱛᱟᱦᱞᱮ ᱟᱫᱚ ᱪᱟᱞᱟᱣ ᱦᱩᱭᱩᱜᱼᱟ ᱢᱤᱫ ᱫᱷᱟᱣ ᱚᱱᱟ ᱵᱟᱦᱟ ᱧᱮᱞ᱾ ᱦᱮᱸ, ᱚᱵᱚᱥᱥᱳᱭ᱾ ᱦᱮᱸ᱾ ᱟᱨ ᱵᱟᱦᱟ ᱧᱮᱞᱮᱢ ᱪᱟᱞᱟᱣ ᱞᱮᱠᱷᱟᱱ ᱯᱟᱜᱽᱞᱤ ᱩᱛᱟᱹᱨᱚᱜᱼᱟ, ᱚᱠᱟᱴᱟᱜ ᱵᱟᱦᱟᱢ ᱜᱚᱫᱟ ᱥᱮᱢ ᱵᱟᱦᱟᱭᱟᱢ ᱥᱮᱢ ᱨᱟᱠᱟᱵᱟ᱾ ᱦᱮᱸ᱾ ᱡᱚᱛᱚ ᱠᱚ ᱪᱟᱞᱟᱜᱼᱟ ᱥᱮ ᱵᱟᱝ, ᱢᱟᱱᱮ ᱯᱟᱜᱽᱞᱤ ᱯᱟᱜᱽᱞᱤ ᱜᱮᱢ ᱵᱩᱡᱷᱟᱹᱣ ᱜᱚᱫᱟ᱾ ᱦᱮᱸ, ᱵᱟᱦᱟ ᱚᱱᱟ ᱫᱚ ᱱᱟᱢ ᱠᱚᱨᱟ ᱡᱟᱭᱜᱟ ᱛᱚ, ᱡᱮ ᱯᱟᱸᱥᱠᱩᱲᱟ ᱨᱮ᱾ ᱦᱮᱸ, ᱚᱱᱟ ᱠᱷᱤᱨᱟᱭ ᱨᱮᱠᱚ ᱞᱟᱹᱭᱟ, ᱚᱱᱟ ᱫᱚ ᱥᱩᱫᱷᱩ ᱠᱩᱥᱱᱤ ᱟᱨ ᱟᱥᱴᱟᱨ ᱟᱨ ᱡᱷᱤᱯᱥᱤ ᱛᱟᱦᱮᱱᱟ᱾ ᱦᱮᱸ᱾ ᱢᱚᱞᱞᱤᱠᱟ ᱫᱚ ᱵᱟᱝ᱾ ᱟᱨ ᱚᱱᱟ ᱡᱟᱦᱟᱸ ᱟᱹᱛᱩ ᱥᱮᱫ ᱡᱟᱦᱟᱱᱟᱜ, ᱚᱱᱟ ᱫᱚ ᱢᱚᱞᱞᱤᱠᱟ ᱢᱟᱱᱮ ᱯᱮ ᱯᱩᱱ ᱨᱚᱠᱚᱢᱟᱜ ᱢᱚᱞᱞᱤᱠᱟ ᱛᱟᱦᱮᱱᱟ, ᱪᱚᱱᱫᱨᱚ ᱢᱚᱞᱞᱤᱠᱟ ᱦᱚᱸ ᱛᱟᱦᱮᱱᱟ᱾ ᱟᱪᱪᱷᱟ, ᱩᱱᱠᱩ ᱪᱟᱨᱟ ᱚᱠᱟ ᱠᱷᱚᱱ ᱯᱮ ᱟᱹᱜᱩᱭᱟ? ᱩᱱᱠᱩ ᱫᱚ ᱪᱟᱨᱟ ᱢᱟᱱᱮ ᱠᱚᱞᱟᱜᱷᱟᱴ ᱨᱮᱦᱚᱸ ᱠᱚ ᱛᱮᱭᱟᱨ ᱜᱮᱭᱟ᱾ ᱦᱮᱸ᱾ ᱟᱨ ᱵᱤᱵᱷᱤᱱᱱᱚ ᱚᱱᱟ ᱪᱟᱨᱟ ᱡᱟᱦᱟᱸ ᱠᱚ ᱱᱟᱨᱥᱟᱨᱤ ᱠᱟᱱᱟ, ᱩᱱᱠᱩ ᱫᱚ ᱪᱟᱨᱟ ᱠᱚ ᱥᱚᱝᱜᱨᱚᱦᱚᱭᱟᱠᱚ, ᱢᱟᱱᱮ ᱟᱹᱰᱤ ᱡᱚᱛᱚᱱ ᱠᱟᱛᱮ ᱚᱱᱟ ᱫᱟᱨᱮ ᱠᱚᱫᱚ ᱠᱚ ᱵᱮᱱᱟᱣᱟ᱾ ᱟᱫᱚ ᱚᱱᱠᱟ ᱡᱟᱦᱟᱸ ᱡᱟᱦᱟᱸ ᱠᱚᱨᱮ ᱠᱚ ᱵᱮᱱᱟᱣᱟᱠᱚ, ᱮᱵᱟᱨ ᱩᱱᱠᱩ ᱪᱟᱹᱥᱤ ᱠᱚ ᱵᱟᱰᱟᱭᱟ ᱡᱮ ᱚᱸᱰᱮ ᱫᱚ ᱵᱮᱥ ᱪᱟᱨᱟ ᱧᱟᱢᱚᱜᱼᱟ, ᱛᱟᱦᱞᱮ ᱚᱸᱰᱮ ᱠᱷᱚᱱᱟᱜ ᱠᱟᱞᱮᱠᱥᱚᱱ ᱟᱹᱜᱩᱭᱟᱠᱚ ᱡᱚᱛᱚ᱾ ᱟᱪᱪᱷᱟ᱾ ᱟᱫᱚ ᱢᱤᱢᱤᱫ ᱜᱚᱴᱟᱝ ᱪᱟᱨᱟ ᱨᱮᱱᱟᱜ 6 ᱴᱟᱠᱟ, 7 ᱴᱟᱠᱟ ᱫᱟᱨᱮ ᱨᱮᱱᱟᱜ ᱫᱟᱢ, ᱠᱟᱹᱴᱤᱡ ᱠᱟᱹᱴᱤᱡ ᱨᱮᱦᱚᱸ᱾ ᱟᱪᱪᱷᱟ, ᱟᱫᱚ ᱵᱟᱦᱟ ᱥᱮᱫ ᱞᱟᱝ ᱪᱟᱞᱟᱣ ᱮᱱᱟ, ᱟᱨᱦᱚᱸ ᱟᱢᱟᱜ ᱵᱟᱯᱞᱟ ᱡᱤᱭᱚᱱ ᱥᱮᱫ ᱤᱧ ᱪᱟᱞᱟᱣ ᱞᱮᱱᱜᱮ᱾ ᱦᱟᱸᱰᱮ ᱠᱚ ᱤᱫᱤ ᱠᱮᱫ ᱢᱮᱭᱟ, ᱦᱟᱸᱰᱮ ᱤᱫᱤ ᱠᱟᱛᱮ ᱫᱚ ᱪᱮᱫ ᱛᱮᱠᱚ ᱤᱫᱤ ᱠᱮᱫ ᱢᱮᱭᱟ? ᱚᱱᱟ ᱛᱚ ᱵᱟᱹᱧ ᱠᱩᱞᱤ ᱞᱮᱫ ᱢᱮᱭᱟ᱾ ᱦᱳᱭ, ᱨᱮᱞ ᱛᱮᱢᱟ ᱵᱟᱯᱞᱟ ᱦᱮᱡ ᱮᱱᱟ᱾ ᱦᱮᱸ, ᱨᱮᱞ ᱛᱮᱢᱟ ᱵᱟᱯᱞᱟ ᱦᱮᱡ ᱮᱱᱟ, ᱟᱫᱚ ᱨᱩᱣᱟᱹᱲ ᱮᱱᱟᱢ ᱪᱮᱫ ᱛᱮ? ᱟᱨ ᱨᱩᱣᱟᱹᱲ ᱮᱱᱟᱹᱧ ᱟᱫᱚ ᱨᱤᱥᱠᱟ ᱜᱟᱹᱰᱤ ᱛᱮ᱾ ᱨᱤᱥᱠᱟ ᱜᱟᱹᱰᱤ, ᱚᱱᱟ ᱯᱮ ᱪᱟᱠᱟ, ᱚᱱᱟ ᱡᱟᱸᱜᱟ ᱛᱮᱠᱚ ᱯᱮᱴᱮᱞᱟ᱾ ᱟᱫᱚ ᱚᱱᱟ ᱛᱮᱠᱚ ᱤᱫᱤ ᱠᱤᱫᱤᱧᱟ ᱯᱟᱸᱥᱠᱩᱲᱟᱹ ᱵᱟᱡᱟᱨ᱾ ᱦᱮᱸ᱾ ᱟᱫᱚ ᱯᱟᱸᱥᱠᱩᱲᱟᱹ ᱵᱟᱡᱟᱨ ᱨᱮ ᱵᱟᱥ ᱛᱮᱠᱚ ᱫᱮᱡ ᱤᱫᱤ ᱠᱤᱫᱤᱧᱟ᱾ ᱟᱫᱚ ᱢᱮᱫᱽᱱᱤᱯᱩᱨ ᱵᱟᱥ ᱥᱴᱮᱱᱰ ᱨᱮ ᱟᱬᱜᱚ ᱠᱟᱛᱮ ᱟᱨᱚ ᱵᱟᱥ ᱪᱮᱧᱡᱽ ᱦᱩᱭᱱᱟ, ᱟᱨᱚ ᱥᱟᱞᱵᱚᱱᱤ ᱵᱟᱥ, ᱟᱨᱚ ᱥᱟᱞᱵᱚᱱᱤ ᱴᱚᱯᱮᱡ ᱨᱮ ᱟᱬᱜᱚ ᱠᱟᱛᱮ ᱟᱨᱚ ᱚᱸᱰᱮ ᱨᱤᱥᱠᱟ ᱠᱚ ᱵᱷᱟᱲᱟ ᱠᱮᱜᱼᱟ, ᱟᱨᱚ ᱨᱤᱥᱠᱟ ᱜᱟᱹᱰᱤ ᱛᱮᱜᱮ ᱟᱨᱚ ᱚᱲᱟᱜ ᱤᱧ ᱪᱟᱞᱟᱣ ᱮᱱᱟ᱾ ᱟᱪᱪᱷᱟ, ᱩᱱ ᱫᱚ ᱟᱫᱚ ᱱᱟᱣᱟ ᱵᱟᱹᱦᱩ ᱠᱟᱱᱟᱢ ᱛᱚ? ᱟᱫᱚ ᱦᱮᱸ, ᱩᱱ ᱫᱚ ᱟᱫᱚ ᱴᱩᱴᱩᱨᱤ ᱠᱟᱱᱟᱢ ᱥᱮ ᱵᱟᱝ? ᱟᱫᱚ ᱦᱮᱸ, ᱟᱫᱚ ᱜᱮᱸᱫᱟᱜ ᱠᱚ ᱵᱟᱸᱫᱮ ᱠᱤᱫᱤᱧᱟ᱾ ᱤᱧ ᱢᱟᱹᱥᱤ ᱢᱤᱫᱴᱟᱝ ᱦᱟᱸᱜ, ᱩᱱ ᱡᱚᱠᱷᱚᱱ ᱢᱤᱫᱴᱟᱝ ᱛᱟᱸᱛ ᱥᱟᱹᱲᱤ ᱮᱢᱟᱫᱤᱧ ᱛᱟᱦᱮᱸᱫ 300 ᱴᱟᱠᱟ ᱛᱮ, ᱢᱤᱫᱴᱟᱝ ᱠᱷᱚᱭᱨᱤ ᱠᱷᱚᱭᱨᱤᱭᱟᱜ᱾ ᱱᱟᱣᱟ ᱵᱟᱹᱦᱩ᱾ ᱚᱱᱟ ᱠᱷᱚᱭᱨᱤ ᱠᱷᱚᱭᱨᱤ ᱥᱟᱹᱲᱤ ᱠᱚ ᱵᱟᱸᱫᱮ ᱠᱟᱣᱫᱤᱧᱟ, ᱤᱢᱤᱴᱮᱥᱚᱱ ᱨᱮᱱᱟᱜ ᱪᱩᱲᱤ ᱠᱚᱠᱚ ᱦᱚᱨᱚᱜ ᱠᱟᱣᱫᱤᱧᱟ, ᱞᱩᱛᱩᱨ ᱨᱮᱱᱟᱜ ᱠᱚ᱾ ᱟᱨ ᱩᱲᱱᱟ ᱢᱤᱫᱴᱟᱝ ᱠᱚ ᱠᱤᱨᱤᱧ ᱤᱫᱤ ᱞᱮᱫᱟ, ᱚᱱᱟ ᱩᱲᱱᱟ ᱛᱮᱫᱚ ᱠᱚ ᱴᱩᱴᱨᱤ ᱠᱟᱫᱤᱧᱟ᱾ ᱟᱪᱪᱷᱟ᱾ ᱦᱮᱸ, ᱟᱨ ᱥᱤᱸᱫᱩᱨ ᱜᱚᱸᱫᱟᱜ ᱢᱤᱫᱴᱟᱝ ᱠᱚ ᱦᱚᱵᱚᱨ ᱠᱟᱫᱤᱧᱟ ᱠᱚ, ᱚᱱᱟ ᱦᱩᱲᱩ, ᱡᱟᱦᱟᱸ ᱠᱚ ᱵᱷᱮᱡᱟ ᱟᱵᱚᱱ ᱫᱚ, ᱜᱚᱜᱚ ᱵᱟᱵᱟ ᱚᱲᱟᱜ ᱠᱷᱚᱱᱟᱜ ᱡᱟᱶᱟᱭ ᱚᱲᱟᱜ ᱨᱮ ᱟᱨᱡᱟᱣ ᱢᱮ ᱫᱷᱚᱱ ᱥᱚᱢᱯᱚᱫ᱾ ᱟᱪᱪᱷᱟ, ᱟᱫᱚ ᱪᱮᱫ ᱞᱮᱠᱟ ᱟᱢᱮᱢ ᱵᱩᱡ ᱮᱫᱟ ᱡᱚᱠᱷᱚᱱ ᱠᱚ ᱤᱫᱤᱭᱮᱫ ᱢᱮᱭᱟ ᱡᱮ ᱟᱫᱚ ᱤᱧ ᱫᱚ ᱢᱟᱱᱮ ᱥᱟᱡᱟᱣ ᱵᱟᱡᱟᱣ ᱠᱟᱛᱮ ᱜᱮ ᱨᱟᱹᱥᱠᱟᱹ ᱜᱤᱧ ᱵᱩᱡᱷᱟᱹᱣ ᱮᱫᱟ, ᱤᱧ ᱫᱚ ᱠᱤᱱᱛᱩ ᱠᱳᱱᱳ ᱫᱩᱠ ᱵᱟᱹᱱᱩᱜ ᱛᱤᱧᱟᱹ᱾ ᱡᱚᱠᱷᱚᱱ ᱠᱚ ᱵᱤᱫᱟᱹᱭ ᱠᱤᱫᱤᱧᱟ, ᱤᱧ ᱢᱟᱱᱮ ᱪᱮᱫ ᱠᱚ ᱞᱟᱹᱭᱟ, ᱡᱷᱚᱛᱚ ᱦᱚᱲ ᱠᱚ ᱨᱟᱜ ᱮᱫᱟ, ᱤᱧ ᱦᱚᱸ ᱠᱟᱹᱴᱤᱡ ᱤᱧ ᱨᱟᱜ ᱠᱮᱫᱟ, ᱵᱟᱹᱧ ᱨᱟᱜ ᱠᱟᱫᱟ ᱚᱱᱠᱟ ᱫᱚ ᱵᱟᱝ᱾ ᱦᱮᱸ᱾ ᱡᱷᱚᱛᱚ ᱦᱚᱲ ᱠᱚ ᱨᱟᱜ ᱠᱮᱫᱟ, ᱤᱧ ᱦᱚᱸᱧ ᱨᱟᱜ ᱠᱮᱫᱟ ᱨᱟᱜ ᱫᱚ᱾ ᱟᱫᱚ ᱩᱱᱟᱹᱜ ᱜᱟᱹᱦᱤᱨ ᱛᱮᱫᱚ ᱵᱟᱹᱧ ᱨᱟᱜ ᱞᱮᱫᱟ᱾ ᱡᱷᱚᱛᱚ ᱦᱚᱲᱟᱜ ᱢᱮᱫ ᱫᱟᱜ ᱧᱮᱞ ᱠᱟᱛᱮ ᱩᱱᱠᱩᱣᱟᱜ ᱨᱟᱜ ᱧᱮᱞᱛᱮ ᱟᱢᱮᱢ ᱦᱮᱸ, ᱤᱧ ᱦᱚᱸᱧ ᱨᱟᱜ ᱠᱮᱫᱟ᱾ ᱛᱚ ᱚᱱᱠᱟ ᱵᱷᱟᱵ ᱛᱮᱫᱚ ᱵᱟᱹᱧ ᱨᱟᱜ ᱞᱮᱫᱟ᱾ ᱮᱠᱷᱚᱱ ᱩᱱᱠᱩ ᱠᱚ ᱵᱚᱱᱫᱚ ᱡᱮ ᱢᱤᱫᱴᱟᱝ ᱡᱟᱶᱟᱭ ᱤᱫᱤᱧ ᱠᱟᱱᱟ ᱮᱴᱟᱜ ᱚᱲᱟᱜ ᱨᱮ, ᱟᱫᱚ ᱵᱟᱹᱧ ᱦᱤᱡᱩᱜ ᱟᱹᱱᱤᱡᱼᱟ ᱥᱮ ᱚᱸᱰᱮ ᱜᱮ ᱛᱟᱦᱮᱸ ᱦᱩᱭᱩᱜ ᱛᱤᱧᱟ, ᱚᱱᱟ ᱠᱚᱫᱚ ᱤᱧᱟᱹᱜ ᱥᱮᱱᱥ ᱨᱮᱫᱚ ᱵᱟᱭ ᱛᱟᱦᱮᱸ ᱠᱟᱱᱟ᱾ ᱟᱫᱚ ᱪᱟᱞᱟᱣ ᱱᱟᱹᱧ, ᱦᱟᱸᱰᱮ ᱠᱚ ᱧᱮᱞ ᱫᱟᱹᱧ ᱫᱚᱢᱮ ᱛᱩᱢᱫᱟᱜ ᱴᱟᱢᱟᱠ ᱟᱛᱮ ᱠᱚ ᱛᱤᱸᱜᱩ ᱠᱟᱱᱟ ᱠᱚ, ᱫᱟᱨᱟᱢ ᱠᱤᱫᱤᱧᱟ ᱠᱚ, ᱫᱚᱢᱮ ᱠᱚ ᱮᱱᱮᱡ ᱠᱟᱱᱟ ᱠᱚ᱾ ᱤᱫᱤ ᱠᱟᱛᱮ ᱠᱚ ᱫᱩᱲᱩᱵ ᱠᱮᱫ ᱞᱤᱧᱟ᱾ ᱟᱫᱚ ᱛᱟᱞᱟᱭᱤᱡ ᱵᱟᱦᱚᱧᱦᱟᱨᱤᱧ ᱩᱱᱤ ᱵᱟᱹᱵᱩ ᱦᱩᱰᱤᱧᱤᱡ ᱛᱟᱦᱮᱸ ᱠᱟᱱᱟ, ᱦᱮᱡ ᱠᱟᱛᱮ ᱦᱚᱵᱚᱨ ᱦᱚᱴᱚ ᱟᱹᱫᱤᱧᱟ᱾ ᱩᱠᱩ ᱥᱩᱠᱩ ᱢᱤᱫᱴᱟᱝ ᱜᱤᱫᱽᱨᱟᱹ ᱠᱚ ᱦᱚᱵᱚᱨ ᱦᱚᱴᱚ ᱟᱹᱫᱤᱧᱟ᱾ ᱤᱧ ᱜᱤᱧ ᱜᱤᱫᱽᱨᱟᱹ ᱜᱮᱭᱟ, ᱟᱨᱚ ᱩᱱᱤ ᱜᱤᱫᱽᱨᱟᱹ ᱢᱤᱫᱴᱟᱝ ᱠᱚ ᱦᱚᱵᱚᱨ ᱦᱚᱴᱚ ᱟᱹᱫᱤᱧᱟ᱾ ᱵᱮᱥ ᱜᱮ ᱱᱩᱫᱩᱥ ᱱᱩᱫᱩᱥ ᱜᱮ ᱦᱚᱵᱚᱨ ᱠᱟᱫᱤᱭᱟᱹᱧ ᱱᱟᱯᱟᱭ ᱠᱚᱡ᱾ ᱫᱟᱨᱟᱢ ᱠᱮᱫ ᱵᱮᱱᱟ ᱠᱚ ᱡᱷᱚᱛᱚ ᱜᱮ? ᱫᱟᱨᱟᱢ ᱠᱮᱫ ᱞᱤᱧᱟ ᱠᱚ, ᱫᱚᱝ ᱠᱚᱠᱚ ᱮᱱᱮᱡ ᱠᱮᱫᱟ ᱠᱚ᱾ ᱟᱫᱚ ᱪᱟᱞᱟᱣ ᱠᱟᱛᱮ ᱚᱲᱟᱜ ᱥᱮᱫ ᱠᱚ ᱵᱟᱭ ᱠᱤᱫᱤᱧ ᱛᱮ, ᱟᱫᱚ ᱱᱟᱣᱟ ᱜᱮᱸᱫᱟᱜ ᱫᱚ ᱵᱟᱠᱚ ᱵᱟᱸᱫᱮ ᱦᱚᱪᱚ ᱞᱤᱫᱤᱧᱟ᱾ ᱦᱩᱰᱤᱧ ᱤᱧ ᱦᱟᱛᱟᱧ ᱮᱨᱟ ᱤᱫᱤ ᱠᱤᱫᱤᱧ ᱛᱮ ᱢᱤᱫᱴᱟᱝ ᱢᱟᱨᱮ ᱜᱮᱸᱫᱟᱜ ᱮ ᱵᱟᱸᱫᱮ ᱦᱚᱪᱚ ᱠᱤᱫᱤᱧᱟ᱾ ᱪᱮᱫᱟᱜ ᱟᱫᱚ ᱱᱟᱣᱟ ᱜᱮᱸᱫᱟᱜ? ᱵᱟᱹᱧ ᱵᱟᱲᱟᱭᱟ ᱚᱱᱟ ᱫᱚ᱾ ᱠᱷᱩᱵ ᱩᱭᱦᱟᱹᱨ ᱢᱮᱱᱟᱜ ᱛᱤᱧᱟ, ᱢᱤᱫᱴᱟᱝ ᱚᱱᱟ ᱠᱷᱚᱱᱟᱜ ᱮ ᱟᱬᱜᱚ ᱠᱟᱛᱮ ᱢᱤᱫᱴᱟᱝ ᱢᱟᱨᱮ ᱜᱮᱸᱫᱟᱜ ᱮ ᱮᱢᱟᱫᱤᱧᱟ᱾ ᱛᱚ ᱚᱱᱟ ᱢᱟᱨᱮ ᱜᱮᱸᱫᱟᱜ ᱜᱤᱧ ᱵᱟᱸᱫᱮ ᱠᱮᱫᱟ᱾ ᱟᱫᱚ ᱵᱟᱸᱫᱮ ᱯᱚᱨᱮ ᱫᱚ ᱠᱤᱪᱷᱩ ᱠᱷᱚᱱ ᱯᱚᱨᱮ ᱟᱫᱚ ᱠᱚ ᱢᱮᱛᱟᱭ ᱠᱟᱱᱟ, "ᱱᱚᱣᱟ ᱢᱟᱨᱮ ᱜᱮᱸᱫᱟᱜ ᱫᱚ ᱪᱮᱫᱟᱜ ᱮᱢ ᱵᱟᱸᱫᱮ ᱦᱚᱪᱚ ᱠᱟᱫᱟ?" ᱟᱨᱚ ᱠᱤᱪᱷᱩ ᱠᱷᱚᱱ ᱯᱚᱨᱮ ᱟᱨᱚ ᱜᱮᱸᱫᱟᱜ ᱠᱚ ᱪᱮᱧᱡᱽ ᱠᱮᱫᱟ ᱠᱚ᱾ ᱟᱫᱚ ᱪᱮᱧᱡᱽ ᱠᱮᱫᱟ ᱠᱚ᱾ ᱟᱫᱚ ᱡᱚᱛᱚ ᱦᱚᱲ ᱚᱠᱟ ᱥᱮᱫ ᱠᱚ ᱢᱤᱛᱟᱹᱧ ᱠᱟᱱᱟ, "ᱚᱱᱛᱮ ᱪᱟᱞᱟᱜ ᱢᱮ, ᱚᱱᱛᱮ ᱫᱩᱲᱩᱵ ᱢᱮ, ᱚᱸᱰᱮ ᱪᱮᱫ ᱨᱟᱢᱲᱟ ᱥᱳᱲᱮ, ᱚᱱᱟ ᱦᱚᱸ ᱡᱚᱢ ᱜᱮᱠᱚ ᱢᱤᱛᱟᱹᱧ ᱠᱟᱱᱟ, ᱡᱚᱢ ᱦᱚᱪᱚᱧ ᱠᱟᱱᱟ ᱠᱚ, ᱪᱮᱫ ᱜᱮᱠᱚ ᱢᱤᱛᱟᱹᱧ ᱠᱟᱱᱟ, ᱚᱱᱟᱜᱤᱧ ᱟᱸᱡᱚᱢ ᱮᱫᱟ᱾" ᱦᱮᱸ, ᱟᱫᱚ ᱜᱤᱫᱽᱨᱟᱹ ᱦᱚᱲ ᱛᱚ ᱪᱮᱫ ᱟᱫᱚ ᱱᱤᱭᱟᱹ ᱩᱱᱟᱹᱜ ᱜᱮᱢ ᱵᱩᱡᱽ ᱮᱫᱟ? ᱵᱟᱹᱧ ᱵᱩᱡᱽ ᱮᱫᱟ᱾ ᱟᱨ ᱚᱱᱟ ᱵᱚᱦᱚᱜ ᱨᱮ ᱪᱤᱱᱛᱟᱹ ᱦᱚᱸ ᱵᱟᱝ ᱪᱟᱞᱟᱜ ᱛᱟᱢᱟ ᱡᱮ ᱤᱧ ᱪᱮᱫᱟᱜ ᱠᱚ ᱱᱚᱝᱠᱟ ᱦᱚᱪᱚᱧ ᱠᱟᱱᱟ, ᱪᱮᱫᱟᱜ ᱡᱚᱢ ᱠᱚ ᱢᱤᱛᱟᱹᱧ ᱠᱟᱱᱟᱧ ᱡᱚᱢ ᱮᱫᱟ, ᱪᱟᱞᱟᱣ ᱠᱚ ᱢᱤᱛᱟᱹᱧ ᱠᱟᱱᱟ ᱪᱟᱞᱟᱣ, ᱫᱩᱲᱩᱵ ᱠᱚ ᱢᱤᱛᱟᱹᱧ ᱠᱟᱱᱟᱧ ᱫᱩᱲᱩᱵ ᱠᱟᱱᱟ᱾ ᱦᱮᱸ, ᱚᱱᱠᱟ ᱜᱮ ᱥᱮᱱ ᱦᱮᱡ ᱛᱮᱜᱮ, ᱥᱮᱱ ᱦᱮᱡ ᱛᱮᱜᱮ ᱚᱱᱟ 1 ᱵᱚᱪᱷᱚᱨ ᱠᱟᱴᱟᱣ ᱮᱱᱟ, ᱡᱟᱶᱟᱭ ᱚᱲᱟᱜ ᱤᱧ ᱛᱟᱦᱮᱸᱭᱮᱱᱟ᱾ ᱟᱨ ᱚᱱᱠᱟ ᱛᱮᱜᱮ ᱵᱟᱹᱵᱩ ᱦᱚᱸ ᱦᱩᱭᱱᱟ᱾ ᱦᱮᱸ, ᱛᱟᱨᱯᱚᱨᱮ ᱟᱢᱟᱜ ᱢᱤᱫᱴᱟᱝ ᱪᱤᱱᱛᱟᱹ ᱦᱩᱭᱱᱟ, ᱢᱤᱫᱴᱟᱝ ᱡᱮ ᱥᱚᱝᱥᱟᱨ ᱦᱩᱭᱩᱜ ᱛᱤᱧᱟᱹ, ᱱᱤᱛᱚᱜ ᱫᱚ ᱤᱧ ᱱᱚᱣᱟ ᱠᱚ ᱞᱟᱭᱤᱱ ᱨᱮ ᱟᱬᱜᱚᱱ ᱦᱩᱭᱩᱜ ᱛᱤᱧᱟᱹ, ᱵᱟᱠᱷᱟᱱ ᱵᱟᱹᱧ ᱨᱳᱡᱽᱜᱟᱨ ᱫᱟᱲᱮᱭᱟᱜᱼᱟ, ᱦᱮᱸ ᱥᱮ? ᱱᱤᱛᱚᱜ ᱟᱫᱚ ᱛᱟᱦᱚᱞᱮ ᱡᱟᱭᱦᱳᱠ, ᱟᱫᱚ ᱟᱢᱟᱜ ᱵᱟᱯᱞᱟ ᱨᱮᱱᱟᱜ ᱡᱤᱭᱚᱱ ᱦᱚᱸᱧ ᱟᱸᱡᱚᱢ ᱠᱮᱫ ᱛᱟᱢᱟ, ᱟᱨ ᱢᱟᱲᱟᱝ ᱢᱟ ᱩᱱᱠᱩ ᱢᱟᱧ ᱞᱟᱹᱭ ᱠᱟᱜ ᱠᱚᱣᱟ ᱫᱚᱨᱥᱚᱠ ᱠᱚ ᱡᱮ ᱪᱮᱫ ᱞᱮᱠᱟ ᱠᱟᱛᱮ ᱱᱩᱭᱮ ᱨᱟᱠᱟᱵ ᱥᱮᱱ ᱠᱟᱱᱟ᱾ ᱛᱚ ᱛᱮᱦᱮᱧ ᱫᱚ ᱫᱩᱨᱚᱫᱚᱨᱥᱚᱱ ᱨᱮ ᱯᱨᱳᱜᱨᱟᱢ ᱢᱮᱱᱟᱜ ᱛᱟᱭᱟ, ᱟᱫᱚ ᱵᱟᱹᱧ ᱤᱭᱟᱹᱭᱟ, ᱠᱩᱞᱤᱭᱟᱹᱧ᱾ ᱱᱩᱭᱟᱜ ᱡᱤᱭᱚᱱ ᱨᱮᱫᱚ ᱵᱚᱦᱩᱛ ᱜᱮ ᱢᱮᱱᱟᱜᱼᱟ᱾ ᱦᱮᱸ, ᱟᱸᱡᱚᱢ ᱠᱟᱛᱮ ᱥᱟᱨᱟᱫᱤᱱ ᱨᱮᱦᱚᱸ, ᱥᱟᱨᱟᱫᱤᱱ ᱨᱮᱦᱚᱸ ᱵᱟᱝ ᱪᱟᱵᱟᱜ ᱛᱟᱭᱟ᱾ ᱟᱫᱚ ᱱᱤᱛᱚᱜ ᱠᱚ ᱩᱰᱩᱠᱚᱜᱼᱟ ᱯᱨᱳᱜᱨᱟᱢ, ᱛᱟᱦᱚᱞᱮ ᱤᱱᱟᱹᱜ ᱜᱮᱞᱟᱝ ᱜᱟᱞᱢᱟᱨᱟᱣᱟ᱾ ᱟᱨᱦᱚᱸ ᱧᱟᱯᱟᱢ ᱜᱮᱭᱟ᱾ ᱟᱨᱦᱚᱸ ᱛᱟᱭᱱᱚᱢ ᱫᱟᱨᱟᱢ ᱞᱟᱝ ᱧᱟᱯᱟᱢᱟ, ᱵᱤᱥᱮᱥ ᱠᱟᱭᱛᱮ ᱯᱟᱸᱥᱠᱩᱲᱟᱹ ᱵᱟᱡᱟᱨ ᱡᱚᱠᱷᱚᱱ ᱵᱟᱦᱟ ᱦᱩᱭᱩᱜᱼᱟ, ᱩᱱ ᱡᱚᱠᱷᱚᱱ ᱩᱱ ᱞᱟᱝ ᱧᱟᱯᱟᱢᱟ᱾ ᱟᱨ ᱵᱟᱦᱟ ᱨᱮᱱᱟᱜ ᱩᱱ ᱥᱚᱢᱚᱭ ᱤᱧ ᱩᱫᱩᱜ ᱟᱯᱮᱭᱟ ᱪᱮᱫ ᱞᱮᱠᱟ ᱵᱟᱦᱟ ᱠᱚᱠᱚ ᱪᱟᱥᱟ ᱟᱨ ᱪᱮᱫ ᱞᱮᱠᱟ ᱯᱚᱨᱤᱪᱚᱨᱪᱟᱭᱟᱠᱚ ᱟᱨ ᱪᱮᱫ ᱛᱤᱱᱟᱹᱜ ᱨᱚᱠᱚᱢ ᱵᱟᱦᱟᱜᱼᱟ, ᱚᱱᱟ ᱠᱚᱵᱚᱱ ᱟᱸᱡᱚᱢᱟ᱾ ᱟᱨ ᱱᱩᱭᱟᱜ ᱵᱟᱯᱞᱟ ᱚᱲᱟᱜ ᱤᱧ ᱪᱟᱞᱟᱜᱼᱟ, ᱞᱟᱹᱭ ᱦᱚᱴᱚ ᱠᱟᱣᱫᱤᱧᱟᱭ᱾ ᱟᱨ ᱛᱟᱦᱚᱞᱮ ᱢᱟ ᱤᱱᱟᱹᱜ ᱜᱮ ᱛᱮᱦᱮᱧ ᱫᱚᱞᱟᱝ ᱜᱚᱞᱯᱚᱭᱟ᱾ ᱡᱚᱦᱟᱨ ᱜᱮ᱾ ᱡᱚᱦᱟᱨ ᱜᱮ᱾